ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱢᱟᱞᱚᱛᱤ ᱢᱩᱨᱢᱩ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱢᱟᱞᱚᱛᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱡᱟᱜᱽᱨᱚᱱ ᱥᱚᱨᱮᱱ ᱵᱟᱵᱚᱫ ᱛᱮ ᱢᱤᱫ ᱵᱟᱨ ᱠᱟᱛᱷᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱠᱚᱭᱞᱟ ᱯᱟᱪᱟᱨ ᱢᱟᱢᱞᱟ ᱨᱮ ᱯᱚᱥᱪᱤᱢ ᱵᱚᱝᱜᱚ ᱨᱮ ᱟᱭᱯᱮᱠ ᱫᱚᱯᱛᱚᱨ ᱨᱮ ᱛᱮᱦᱮᱧ ᱡᱟᱦᱟᱸ ᱛᱚᱞᱞᱟᱥᱤ ᱦᱩᱭ ᱟᱠᱟᱱᱟ, ᱚᱱᱟ ᱫᱚ ᱱᱤᱨᱫᱤᱥᱴᱚ ᱛᱚᱛᱛᱷᱚ ᱯᱨᱚᱢᱟᱱ ᱵᱷᱤᱛᱛᱤᱠ ᱟᱨ ᱚᱵᱷᱤᱡᱟᱱ ᱨᱮ ᱡᱟᱦᱟᱱ ᱨᱟᱡᱽᱟᱹᱨᱤ ᱚᱵᱷᱤᱥᱚᱱᱫᱷᱤ ᱵᱟᱹᱱᱩᱜ ᱟᱠᱟᱫᱟ ᱢᱮᱱᱛᱮ ᱮᱱᱯᱷᱳᱨᱥᱢᱮᱱᱴ ᱰᱤᱨᱮᱠᱴᱚᱨ, ᱤᱰᱤ, ᱥᱚᱫᱚᱨ ᱟᱠᱟᱫᱟ᱾ ᱤᱰᱤ ᱢᱤᱫ ᱵᱤᱵᱨᱤᱛᱤ ᱡᱟᱹᱨᱤ ᱠᱟᱛᱮ ᱢᱮᱱ ᱟᱠᱟᱫᱟᱭ, ᱱᱚᱣᱟ ᱚᱵᱷᱤᱡᱟᱱ ᱡᱟᱦᱟᱱ ᱨᱟᱡᱽᱟᱹᱨᱤ ᱫᱚᱞᱟᱜ ᱠᱟᱹᱢᱤ ᱚᱲᱟᱜ ᱥᱮ ᱠᱟᱨᱡᱟᱞᱚᱭ ᱨᱮᱫᱚ ᱛᱚᱞᱞᱟᱥᱤ ᱵᱟᱝ ᱦᱩᱭ ᱟᱠᱟᱱᱟ᱾ ᱱᱚᱣᱟ ᱛᱚᱞᱞᱟᱥᱤ ᱵᱟᱪᱷᱱᱟᱣ ᱥᱟᱶ ᱦᱚᱸ ᱡᱚᱯᱲᱟᱣ ᱫᱚ ᱵᱟᱹᱱᱩᱜ ᱟᱠᱟᱫᱟ᱾ ᱠᱟᱹᱣᱰᱤ ᱱᱚᱭᱪᱷᱚᱭ ᱨᱮᱱᱟᱜ ᱵᱤᱨᱩᱫᱽ ᱨᱮ ᱪᱟᱞᱟᱣ ᱱᱮᱭᱟᱢ ᱥᱮ ᱱᱤᱭᱚᱢᱤᱛᱚ ᱛᱚᱫᱚᱱᱛᱚ ᱨᱮᱱᱟᱜ ᱜᱮ ᱚᱝᱜᱚ ᱦᱤᱥᱟᱹᱵ ᱛᱮ᱾ ᱱᱚᱛᱮ, ᱠᱚᱭᱞᱟ ᱯᱟᱪᱟᱨ ᱢᱟᱢᱞᱟ ᱨᱮ ᱯᱚᱥᱪᱤᱢ ᱵᱚᱝᱜᱚ ᱛᱨᱤᱱᱚᱢᱩᱞ ᱠᱚᱝᱜᱨᱮᱥ ᱟᱜ ᱨᱟᱡᱽᱟᱹᱨᱤ ᱯᱚᱨᱟᱢᱮᱥ ᱮᱢᱚᱜᱤᱡ ᱥᱚᱝᱥᱛᱷᱟ ᱟᱭᱯᱮᱠ ᱨᱮᱱ ᱠᱚᱨᱱᱚᱫᱷᱟᱨ ᱯᱨᱚᱛᱤᱠ ᱡᱮᱱ ᱟᱜ ᱞᱟᱣᱰᱚᱱ ᱥᱴᱨᱤᱴ ᱨᱮᱭᱟᱜ ᱚᱲᱟᱜ ᱟᱨ ᱥᱚᱞᱴᱞᱮᱠ ᱨᱮᱭᱟᱜ ᱫᱚᱯᱛᱚᱨ ᱨᱮ ᱤᱰᱤ ᱛᱚᱞᱞᱟᱥᱤ ᱚᱵᱷᱤᱡᱟᱱ ᱤᱫᱤ ᱠᱟᱛᱮ ᱟᱹᱰᱤ ᱨᱟᱸᱜᱟᱣᱱᱟ ᱚᱵᱚᱥᱛᱷᱟ ᱥᱤᱨᱡᱟᱹᱣ ᱞᱮᱱᱟ᱾ ᱥᱮᱛᱟᱜ ᱥᱮᱫ ᱡᱮᱱ ᱟᱜ ᱚᱲᱟᱜ ᱟᱨ ᱚᱯᱷᱤᱥ ᱨᱮ ᱠᱮᱱᱫᱨᱤᱭᱚ ᱯᱷᱟᱹᱫ ᱟᱛᱮᱫ ᱤᱰᱤ ᱚᱯᱷᱤᱥᱟᱨ ᱠᱚ ᱛᱚᱞᱞᱟᱥᱤ ᱮᱛᱚᱦᱚᱵ᱾ ᱠᱤᱪᱷᱩ ᱛᱟᱭᱚᱢ ᱚᱸᱰᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸᱭ ᱥᱮᱴᱮᱨᱟ, ᱥᱟᱶᱛᱮ ᱛᱟᱦᱮᱸ ᱠᱟᱱᱟᱭ ᱯᱩᱞᱤᱥ ᱠᱚᱢᱤᱥᱚᱱᱟᱨ ᱢᱚᱱᱳᱡᱽ ᱵᱷᱟᱨᱢᱟ᱾ ᱢᱩᱠᱷᱭᱚᱢᱚᱱᱛᱨᱤ ᱫᱚ ᱥᱚᱡᱷᱮ ᱚᱲᱟᱜ ᱵᱚᱞᱚ ᱠᱟᱛᱮ ᱠᱤᱪᱷᱩ ᱯᱷᱟᱭᱤᱞ, ᱱᱚᱛᱷᱤᱯᱚᱛᱨᱚ, ᱦᱟᱨᱰ ᱰᱤᱥᱠ ᱟᱨ ᱞᱮᱯᱴᱚᱯ ᱟᱛᱮᱫ ᱮ ᱚᱰᱚᱠ ᱦᱮᱡ ᱮᱱᱟ᱾ ᱯᱨᱚᱛᱤᱠ ᱡᱮᱱ ᱛᱨᱤᱱᱚᱢᱩᱞ ᱠᱚᱝᱜᱨᱮᱥ ᱨᱤᱱ ᱠᱟᱨᱡᱚᱠᱚᱨᱛᱟ ᱢᱮᱱᱛᱮ ᱧᱩᱢ ᱠᱟᱛᱮ ᱢᱩᱠᱷᱭᱚᱢᱚᱱᱛᱨᱤ ᱫᱚ ᱠᱷᱚᱵᱚᱨᱮ ᱴᱷᱮᱱᱮ ᱞᱟᱹᱞᱤᱥ ᱠᱟᱫᱟ, ᱛᱚᱫᱚᱱᱛᱚ ᱧᱩᱛᱩᱢ ᱛᱮ ᱵᱟᱪᱷᱱᱟᱣ ᱞᱟᱦᱟ ᱫᱚᱞᱟᱜ ᱫᱟᱱᱟᱝ ᱱᱚᱛᱷᱤᱯᱚᱛᱨᱚ ᱵᱟᱡᱮᱭᱟᱯᱛᱚ ᱠᱚᱨᱟᱣ ᱨᱮᱱᱟᱜ ᱪᱮᱥᱴᱟ ᱦᱩᱭᱩᱜ ᱠᱟᱱᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱢᱮᱱ ᱠᱟᱫᱟᱭ ᱡᱮ ᱯᱷᱨᱟᱱᱥ ᱵᱷᱟᱨᱚᱛ ᱨᱤᱱ ᱢᱟᱨᱮᱱ ᱠᱚᱣᱥᱚᱞᱜᱚᱛᱚ ᱚᱝᱥᱤᱫᱟᱨ ᱟᱨ ᱵᱤᱥᱥᱚ ᱨᱟᱡᱽᱱᱳᱭᱛᱤᱠ ᱥᱟᱱᱛᱤ ᱥᱟᱵ ᱫᱚᱦᱚᱭ ᱞᱟᱹᱜᱤᱫ ᱛᱮ ᱥᱮ ᱥᱛᱷᱤᱛᱤᱥᱤᱞ ᱠᱚᱨᱟᱣ ᱞᱟᱹᱜᱤᱫ ᱫᱤᱥᱚᱢ ᱠᱤᱱ ᱡᱩᱢᱤᱫ ᱛᱮ ᱠᱟᱹᱢᱤ ᱤᱫᱤ ᱟᱹᱰᱤ ᱜᱮ ᱡᱟᱹᱨᱩᱲ ᱠᱟᱱᱟ᱾ ᱯᱮᱨᱤᱥ ᱨᱮ ᱯᱷᱨᱟᱱᱥ ᱨᱮᱱ ᱵᱤᱫᱮᱥ ᱢᱚᱱᱛᱨᱤ ᱱᱚᱭᱮᱞ ᱵᱟᱨᱳ ᱥᱟᱶᱛᱮ ᱫᱩᱯᱲᱩᱵ ᱮᱛᱚᱦᱚᱵ ᱛᱟᱭᱚᱢ ᱰᱚᱠᱴᱚᱨ ᱡᱚᱭᱥᱚᱝᱠᱚᱨ ᱱᱚᱣᱟ ᱥᱚᱫᱚᱨᱮ ᱢᱮᱱ ᱠᱟᱫᱟ, ᱫᱤᱥᱚᱢ ᱠᱤᱱᱟᱜ ᱥᱟᱹᱜᱟᱹᱭ ᱟᱨᱦᱚᱸ ᱞᱟᱦᱟ ᱤᱫᱤ ᱨᱮ ᱞᱮᱛᱟᱲ ᱜᱟᱞᱢᱟᱨᱟᱣ ᱤᱫᱤ ᱦᱚᱸ ᱢᱤᱫᱴᱟᱝ ᱜᱩᱨᱩᱛᱛᱚᱯᱩᱨᱱᱚ ᱚᱝᱥᱚ᱾ ᱫᱟᱨᱟᱠᱟᱱ ᱵᱤᱫᱷᱟᱱ ᱥᱚᱵᱷᱟ ᱵᱷᱳᱴ ᱨᱮ ᱯᱚᱱᱚᱛ ᱨᱮ ᱠᱮᱱᱫᱨᱤᱭᱚ ᱥᱮᱱᱟ ᱯᱷᱟᱹᱫ ᱢᱚᱛᱟᱭᱚᱱ ᱱᱤᱭᱮ ᱪᱮᱫ ᱟᱱᱟᱴ ᱦᱚᱸ ᱵᱟᱝ ᱦᱩᱭᱩᱜᱼᱟ ᱢᱮᱱᱛᱮ ᱵᱟᱪᱷᱚᱱ ᱠᱚᱢᱤᱥᱚᱱ ᱟᱥᱣᱟᱥ ᱮ ᱮᱢ ᱟᱠᱟᱫᱟ᱾ ᱢᱤᱫ ᱥᱟᱶᱛᱮ ᱢᱚᱬᱮ ᱜᱚᱴᱟᱝ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱦᱮᱱᱟᱜ ᱨᱮᱦᱚᱸ ᱞᱟᱹᱠᱛᱤᱭᱟᱱᱟᱜ ᱞᱮᱠᱟᱨᱮ ᱠᱮᱱᱫᱨᱤᱭᱚ ᱯᱷᱟᱹᱫ ᱠᱚ ᱧᱟᱢᱚᱜᱼᱟ ᱢᱮᱱᱛᱮ ᱠᱚᱢᱤᱥᱚᱱ ᱯᱟᱦᱴᱟ ᱠᱷᱚᱱ ᱥᱚᱫᱚᱨ ᱟᱠᱟᱱᱟ᱾ ᱚᱱᱟ ᱥᱟᱶ ᱥᱟᱶᱛᱮ ᱵᱷᱳᱴ ᱠᱟᱹᱢᱤ ᱨᱮ ᱯᱨᱟᱭ 35,000 ᱨᱟᱡᱽᱡᱚ ᱯᱩᱞᱤᱥ ᱠᱚ ᱢᱚᱛᱟᱭᱮᱱ ᱫᱚᱦᱚᱜᱼᱟ ᱢᱮᱱᱛᱮ ᱯᱚᱱᱚᱛ ᱥᱚᱨᱠᱟᱨ ᱠᱚᱢᱤᱥᱚᱱᱮ ᱵᱟᱲᱟᱭ ᱦᱚᱪᱚ ᱟᱠᱟᱫᱮᱭᱟ᱾ ᱵᱟᱪᱷᱚᱱ ᱠᱚᱢᱤᱥᱚᱱ ᱫᱚ ᱛᱮᱦᱮᱧ ᱫᱤᱥᱚᱢ ᱨᱮᱭᱟᱜ ᱡᱷᱚᱛᱚ ᱯᱚᱱᱚᱛ ᱨᱮᱱ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱠᱚ ᱟᱛᱮᱫ ᱮ ᱫᱩᱯᱲᱩᱵ ᱟᱠᱟᱱᱟ᱾ ᱢᱩᱠᱷᱤᱭᱟᱹ ᱵᱟᱪᱷᱚᱱ ᱠᱚᱢᱤᱥᱚᱱᱟᱨ ᱜᱮᱱᱮᱥ ᱠᱩᱢᱟᱨᱟᱜ ᱯᱟᱛᱟᱨ ᱥᱮᱫ ᱛᱮ ᱵᱟᱹᱥᱤᱭᱟᱹᱢ 10 ᱴᱟᱲᱟᱝ ᱠᱷᱚᱱ ᱜᱟᱞᱢᱟᱨᱟᱣ ᱮᱛᱚᱦᱚᱵ ᱟᱠᱟᱱᱟ᱾ ᱛᱚᱵᱮ ᱯᱚᱱᱚᱛ ᱨᱮᱱ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱢᱚᱱᱳᱡᱽ ᱠᱩᱢᱟᱨ ᱟᱜᱚᱨᱣᱟᱞ ᱫᱚ ᱱᱚᱣᱟ ᱫᱩᱯᱲᱩᱵ ᱨᱮ ᱵᱟᱭ ᱥᱮᱞᱮᱫ ᱟᱠᱟᱱᱟ ᱢᱮᱱᱛᱮ ᱵᱟᱰᱟᱭ ᱟᱠᱟᱱᱟ᱾ ᱠᱮᱱᱫᱨᱤᱭᱚ ᱥᱚᱨᱠᱟᱨ ᱫᱚ ᱡᱚᱱᱚᱜᱚᱱᱚᱱᱟ ᱨᱮᱱᱟᱜ ᱯᱳᱭᱞᱳ ᱯᱚᱨᱵᱚ ᱨᱮᱭᱟᱜ ᱱᱳᱴᱤᱥ ᱮ ᱥᱚᱫᱚᱨ ᱟᱠᱟᱫᱟ᱾ ᱱᱚᱣᱟ ᱯᱚᱨᱡᱟᱭ ᱨᱮ ᱛᱚᱸᱜᱮ ᱥᱮᱨᱢᱟ ᱨᱮᱭᱟᱜ 1 ᱮᱯᱨᱤᱞ ᱠᱷᱚᱱ 30 ᱥᱮᱯᱴᱮᱢᱵᱚᱨ ᱢᱩᱫᱽ ᱨᱮ ᱡᱷᱚᱛᱚ ᱯᱚᱱᱚᱛ ᱟᱨ ᱠᱮᱱᱫᱨᱚ ᱥᱟᱥᱤᱛᱚ ᱚᱧᱪᱚᱞ ᱨᱮ ᱚᱲᱟᱜ ᱞᱮᱠᱷᱟ ᱨᱮᱱᱟᱜ ᱠᱟᱹᱢᱤ ᱦᱩᱭᱩᱜᱼᱟ᱾ ᱡᱷᱚᱛᱚ ᱯᱚᱱᱚᱛ ᱟᱨ ᱠᱮᱱᱫᱨᱚ ᱥᱟᱥᱤᱛᱚ ᱚᱧᱪᱚᱞ 30 ᱢᱟᱦᱟ ᱢᱩᱫᱽ ᱨᱮ ᱱᱚᱣᱟ ᱠᱟᱹᱢᱤ ᱥᱩᱥᱟᱹᱨ ᱦᱩᱭᱩᱜ ᱛᱟᱠᱚᱣᱟ᱾ ᱫᱤᱥᱚᱢ ᱨᱮ ᱱᱚᱣᱟ ᱜᱮ ᱯᱩᱭᱞᱩ ᱫᱷᱟᱣ ᱡᱚᱱᱚᱜᱚᱱᱚᱱᱟ ᱨᱮᱱᱟᱜ ᱠᱟᱹᱢᱤ ᱦᱩᱭᱩᱜᱼᱟ ᱯᱩᱨᱟᱹ ᱰᱤᱡᱤᱴᱟᱞ ᱯᱚᱫᱽᱫᱷᱚᱛᱤ ᱛᱮ᱾ ᱡᱟᱹᱛᱤᱭᱚ ᱨᱟᱡᱽᱱᱟᱜᱟᱨ ᱨᱮ ᱵᱮᱥ ᱠᱤᱪᱷᱩ ᱵᱚᱪᱷᱚᱨ ᱫᱷᱩᱨᱤᱭᱟᱹ ᱵᱳᱭᱫᱷᱚ ᱵᱷᱤᱥᱟ ᱵᱮᱜᱚᱨ ᱜᱮ ᱜᱤᱨᱟᱹᱵᱟᱥ ᱠᱟᱛᱮ 548 ᱡᱚᱱᱟ ᱵᱤᱫᱮᱥᱤ ᱱᱟᱜᱟᱨᱤᱭᱟᱹ ᱦᱮᱱᱟᱜ ᱠᱚᱣᱟ ᱢᱮᱱᱛᱮ ᱫᱤᱞᱞᱤ ᱯᱩᱞᱤᱥ ᱩᱱᱠᱩᱭ ᱩᱨᱩᱢ ᱥᱮᱭ ᱪᱤᱱᱦᱤᱛᱚ ᱟᱠᱟᱫ ᱠᱚᱣᱟ᱾ ᱫᱤᱞᱞᱤ ᱟᱣᱩᱴᱟᱨ ᱨᱮᱱ ᱰᱮᱯᱩᱴᱤ ᱯᱩᱞᱤᱥ ᱠᱚᱢᱤᱥᱚᱱᱟᱨ ᱥᱚᱪᱤᱱ ᱥᱚᱨᱢᱟ ᱥᱚᱫᱚᱨ ᱟᱠᱟᱫᱟᱭ, ᱥᱟᱱᱟᱢ ᱠᱚᱜᱮ ᱟᱠᱚ ᱫᱤᱥᱚᱢ ᱛᱮᱠᱚ ᱨᱩᱣᱟᱹᱲ ᱨᱮᱱᱟᱜ ᱯᱨᱚᱠᱨᱤᱭᱟ ᱮᱦᱚᱵ ᱟᱠᱟᱱᱟ᱾ ᱩᱱᱠᱩ ᱢᱩᱫᱽᱨᱮ 380 ᱡᱚᱱᱟ ᱫᱚ ᱵᱟᱝᱞᱟᱫᱮᱥ ᱨᱮᱱ ᱠᱟᱱᱟ ᱠᱚ᱾ ᱯᱚᱱᱚᱛ ᱨᱮᱭᱟᱜ ᱚᱠᱟ ᱨᱮᱦᱚᱸ ᱡᱩᱫᱤ ᱤᱪᱪᱷᱟᱹᱠᱨᱤᱛᱚ ᱵᱷᱟᱵᱽᱛᱮ ᱵᱩᱛᱷ ᱞᱮᱵᱮᱞ ᱚᱯᱷᱤᱥᱟᱨ ᱠᱚ ᱛᱟᱞᱟᱛᱮ ᱥᱩᱱᱟᱹᱱᱤ ᱨᱮᱱᱟᱜ ᱵᱷᱩᱞ ᱱᱳᱴᱤᱥ ᱠᱳᱞ ᱨᱮᱱᱟᱜ ᱜᱷᱚᱴᱚᱱᱟ ᱦᱮᱡ ᱞᱮᱱᱠᱷᱟᱱ ᱠᱚᱲᱟ ᱯᱟᱱᱛᱷᱟ ᱦᱟᱛᱟᱣᱚᱜᱼᱟ ᱢᱮᱱᱛᱮ ᱵᱟᱪᱷᱚᱱ ᱠᱚᱢᱤᱥᱚᱱ ᱥᱯᱚᱥᱴᱚ ᱵᱟᱨᱛᱮᱭ ᱮᱢ ᱟᱠᱟᱫᱟ᱾ ᱥᱚᱫᱚᱨ ᱟᱠᱟᱱᱟ, ᱡᱩᱫᱤ ᱯᱨᱚᱢᱟᱱᱚᱜᱼᱟ ᱡᱮ ᱩᱫᱽᱫᱮᱥᱥᱚ ᱵᱷᱟᱵᱽᱛᱮ ᱵᱷᱳᱴᱟᱨ ᱠᱚ ᱵᱤᱵᱷᱨᱟᱱᱛᱚ ᱞᱟᱹᱜᱤᱫ ᱵᱷᱩᱞ ᱱᱳᱴᱤᱥ ᱠᱳᱞ ᱟᱠᱟᱱᱟ, ᱚᱱᱟ ᱠᱷᱮᱛᱨᱚ ᱨᱮ ᱫᱳᱥᱤ ᱠᱚ ᱵᱤᱨᱩᱫᱽ ᱨᱮ FIR ᱫᱟᱭᱮᱨ ᱦᱚᱸ ᱦᱩᱭ ᱫᱟᱲᱮᱭᱟᱜᱼᱟ᱾ SIR ᱥᱩᱱᱟᱹᱨᱤ ᱨᱮ ᱯᱨᱚᱢᱟᱱ ᱦᱤᱥᱟᱹᱵ ᱛᱮ ᱡᱚᱢᱟ ᱟᱠᱟᱱ ᱯᱚᱱᱚᱛ ᱨᱮᱭᱟᱜ ᱡᱟᱹᱨᱤ ᱟᱠᱟᱱ ᱰᱚᱢᱤᱥᱟᱭᱤᱞ ᱥᱟᱨᱴᱤᱯᱷᱤᱠᱮᱴ ᱱᱮ ᱜᱷᱟᱹᱲᱤᱠ ᱟᱛᱟᱝ ᱡᱳᱜᱽᱜᱚ ᱵᱟᱝ ᱠᱟᱱᱟ᱾ ᱱᱮ ᱢᱩᱫᱽᱨᱮ ᱡᱟᱦᱟᱸᱭ ᱵᱷᱳᱴᱟᱨ ᱠᱚ ᱱᱚᱣᱟ ᱥᱤᱫ ᱥᱟᱠᱟᱢ ᱥᱮ ᱥᱟᱨᱴᱤᱯᱷᱤᱠᱮᱴ ᱠᱚ ᱡᱚᱢᱟ ᱟᱠᱟᱫᱟ, ᱩᱱᱠᱩ ᱫᱚ ᱟᱨᱦᱚᱸ ᱥᱩᱱᱟᱹᱱᱤ ᱞᱟᱹᱜᱤᱫ ᱛᱮᱠᱚ ᱦᱚᱦᱚ ᱫᱟᱲᱮᱭᱟᱠᱚᱣᱟ ᱢᱮᱱᱛᱮ ᱢᱚᱱᱮᱜ ᱠᱟᱱᱟ᱾ ᱠᱚᱢᱤᱥᱚᱱ ᱯᱟᱦᱴᱟ ᱠᱷᱚᱱ ᱥᱚᱫᱚᱨ ᱟᱠᱟᱱᱟ ᱡᱮ SIR ᱨᱮ ᱯᱨᱚᱢᱟᱱ ᱱᱚᱛᱷᱤ ᱦᱤᱥᱟᱹᱵ ᱛᱮ ᱯᱚᱱᱚᱛ ᱨᱮᱭᱟᱜ ᱡᱟᱹᱨᱤ ᱟᱠᱟᱱ ᱛᱷᱟᱭᱤ ᱴᱷᱤᱠᱟᱹᱱᱟ ᱥᱮ ᱵᱟᱥᱚᱥᱛᱷᱟᱱ ᱮᱢᱟᱱ ᱥᱤᱫ ᱥᱟᱠᱟᱢ ᱢᱮᱱᱛᱮ ᱡᱟᱦᱟᱸ ᱵᱩᱡᱷᱟᱹᱜᱼᱟ, ᱰᱚᱢᱤᱥᱟᱭᱤᱞ ᱥᱟᱨᱴᱤᱯᱷᱤᱠᱮᱴ ᱫᱚ ᱚᱱᱟ ᱟᱣᱛᱟ ᱨᱮ ᱵᱟᱝ ᱯᱟᱲᱟᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲ ᱠᱚᱣᱟᱜ ᱟᱛᱳ ᱛᱟᱹᱨᱤ ᱥᱟᱥᱚᱱ ᱵᱮᱵᱚᱥᱛᱟ ᱨᱮᱱᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱨᱮᱫᱚ ᱥᱮᱞᱮᱫ ᱢᱮᱱᱟᱜ ᱠᱤᱱᱟ ᱥᱩᱠᱪᱟᱸᱫᱽ ᱥᱚᱨᱮᱱ ᱟᱨ ᱥᱩᱛᱞᱟᱞ ᱥᱚᱨᱮᱱ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟ ᱢᱟᱱᱚᱛᱟᱱ ᱥᱩᱠᱪᱟᱸᱫᱽ ᱥᱚᱨᱮᱱ ᱜᱚᱢᱠᱮ᱾ ᱥᱩᱠᱪᱟᱸᱫᱽ ᱥᱚᱨᱮᱱ ᱜᱚᱢᱠᱮ ᱫᱚ ᱧᱩᱢ ᱩᱨᱩᱢ ᱥᱚᱢᱟᱡᱽ ᱠᱟᱹᱢᱤᱭᱟᱹ ᱠᱟᱱᱟᱭ᱾ ᱥᱚᱢᱟᱡᱽ ᱞᱟᱹᱭᱛᱮ ᱡᱟᱦᱟᱸ ᱞᱟᱲᱟᱣᱱᱟ ᱠᱚ ᱪᱟᱞᱟᱜ ᱠᱟᱱ, ᱤᱱᱟᱹ ᱠᱚᱨᱮᱱ ᱟᱹᱜᱩᱣᱟᱹᱱ ᱦᱚᱸ ᱠᱟᱱᱟᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱨᱩᱥᱤᱠᱟ ᱢᱟᱱᱰᱣᱟ, ᱱᱚᱜᱼᱚ ᱱᱚᱝᱠᱟᱱᱟᱜ ᱟᱹᱰᱤ ᱟᱭᱢᱟ ᱜᱟᱶᱛᱟ ᱟᱨ ᱵᱟᱝ ᱜᱚᱱᱚᱴᱷᱚᱱ ᱠᱚ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱥᱚᱨᱮᱱ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ ᱜᱮ᱾ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱥᱟᱱᱛᱟᱲ ᱠᱚᱣᱟᱜ ᱟᱛᱳ ᱛᱟᱹᱨᱤ ᱥᱟᱥᱚᱱ ᱵᱮᱵᱚᱥᱛᱷᱟ ᱨᱮᱱᱟᱜ ᱱᱤᱛᱚᱜᱟᱜ ᱦᱩᱵᱤᱜᱚᱛ᱾ ᱟᱫᱚ ᱥᱟᱱᱟᱢ ᱟᱵᱚ ᱠᱷᱮᱨᱣᱟᱞ ᱦᱚᱯᱚᱱ, ᱡᱟᱦᱟᱸᱭ ᱦᱚᱲ ᱦᱚᱯᱚᱱ, ᱩᱱᱠᱩ ᱫᱚ ᱥᱟᱱᱟᱢ ᱠᱚᱜᱮ ᱵᱚᱱ ᱵᱟᱰᱟᱭᱟ ᱡᱮ ᱟᱹᱰᱤ ᱥᱮᱫᱟᱭ ᱠᱷᱚᱱᱟᱜ ᱜᱮ ᱟᱵᱚᱣᱟᱜ ᱟᱛᱳ ᱫᱤᱥᱚᱢ ᱨᱮ ᱵᱷᱤᱱᱟᱹᱛᱮ ᱢᱤᱫᱴᱮᱱ ᱵᱟᱱᱟᱫᱷᱟᱣ ᱢᱮᱱᱟᱜ ᱟᱠᱟᱫᱟ, ᱢᱤᱫᱴᱮᱱ ᱵᱚᱱᱫᱮᱡᱽ ᱢᱮᱱᱟᱜ ᱟᱠᱟᱫᱟ᱾ ᱟᱵᱚ ᱫᱚ ᱟᱵᱚ ᱛᱮᱜᱮ, ᱟᱵᱚᱨᱮᱱ ᱢᱟᱹᱞᱤᱠ ᱡᱚᱱ ᱟᱛᱮ ᱜᱮ ᱟᱵᱚᱣᱟᱜ ᱟᱛᱳ ᱨᱮᱱᱟᱜ ᱥᱟᱥᱚᱱ ᱛᱟᱹᱨᱤ ᱠᱟᱢ ᱠᱟᱡᱽ ᱠᱚᱫᱚ ᱟᱹᱰᱤ ᱥᱮᱫᱟᱭ ᱠᱷᱚᱱᱟᱜ ᱵᱚᱱ ᱪᱟᱞᱟᱣ ᱟᱹᱜᱩᱭᱮᱫ ᱠᱟᱱᱟ᱾ ᱦᱮᱸ, ᱦᱮᱸ᱾ ᱦᱳᱭ, ᱟᱫᱚ ᱥᱚᱨᱮᱱ ᱜᱚᱢᱠᱮ, ᱱᱚᱜᱼᱚᱭ ᱡᱮ ᱱᱚᱜᱼᱚ ᱱᱟ ᱡᱟᱦᱟᱸ ᱪᱚᱞ ᱦᱤᱡᱩᱜ ᱠᱟᱱ ᱡᱟᱦᱟᱸ ᱵᱚᱱᱫᱮᱡ ᱢᱮᱱᱟᱜ ᱟᱠᱟᱫ, ᱡᱟᱦᱟᱸ ᱵᱟᱱᱟ ᱫᱷᱟᱣ ᱢᱮᱱᱟᱜ ᱟᱠᱟᱫ, ᱥᱟᱥᱚᱱ ᱛᱟᱹᱨᱤ ᱵᱮᱵᱚᱥᱛᱷᱟ ᱨᱮᱱᱟᱜ, ᱱᱚᱜᱼᱚ ᱱᱚᱣᱟ ᱫᱚ ᱪᱮᱫ ᱞᱮᱠᱟ? ᱟᱹᱰᱤ ᱥᱮᱫᱟᱭ ᱠᱷᱚᱱᱟᱜ ᱜᱮ ᱱᱚᱝᱠᱟ ᱜᱮ ᱪᱚᱞ ᱦᱤᱡᱩᱜ ᱠᱟᱱᱟ? ᱱᱚᱣᱟ ᱨᱮᱱᱟᱜ ᱱᱟᱜᱟᱢ ᱵᱟᱵᱚᱫ ᱥᱮ ᱟᱵᱚᱣᱟᱜ ᱡᱟᱦᱟᱸ ᱵᱤᱱᱛᱤ ᱵᱟᱠᱷᱮᱲ ᱠᱚ ᱡᱟᱦᱟᱸ ᱠᱚ ᱢᱮᱱᱟᱜᱼᱟ, ᱟᱵᱚᱣᱟᱜ ᱡᱟᱦᱟᱸ ᱥᱟᱥᱛᱚᱨ ᱠᱟᱛᱷᱟ ᱠᱚ ᱡᱟᱦᱟᱸ ᱠᱚ ᱢᱮᱱᱟᱜ ᱟᱠᱟᱫ, ᱟᱪᱪᱷᱟ᱾ ᱤᱱᱟᱹ ᱠᱚᱨᱮ ᱠᱷᱚᱱ ᱫᱚ ᱪᱮᱫ ᱞᱮᱠᱟ ᱵᱟᱰᱟᱭᱚᱜ ᱠᱟᱱᱟ? ᱟᱵᱚᱣᱟᱜ ᱟᱛᱳ ᱚᱲᱟᱜ ᱛᱚᱞ ᱟᱠᱟᱱᱟ ᱟᱛᱳ ᱨᱮᱱ ᱦᱚᱲ ᱠᱚ ᱟᱛᱮ᱾ ᱯᱟᱹᱦᱤᱞ ᱡᱚᱠᱷᱚᱱ ᱵᱤᱨ ᱵᱩᱨᱩ ᱢᱟᱜ ᱴᱟᱺᱰᱤ ᱠᱟᱛᱮ ᱰᱤ ᱰᱤᱸᱰᱟᱹ ᱠᱚ ᱛᱚᱞ ᱞᱮᱫᱟ, ᱟᱹᱥᱩᱞᱚᱜ ᱞᱟᱹᱜᱤᱫ ᱛᱮ ᱠᱷᱮᱛ ᱵᱟᱹᱫᱽ ᱠᱚ ᱵᱮᱱᱟᱣ ᱞᱮᱫᱟ᱾ ᱱᱟᱭᱛᱮ ᱱᱟᱯᱟᱭ ᱛᱮ ᱛᱟᱦᱮᱱ ᱞᱟᱹᱜᱤᱫ ᱛᱮ ᱟᱵᱚᱨᱮᱱ ᱯᱟᱹᱦᱤᱞ ᱦᱟᱯᱲᱟᱢ ᱠᱚ ᱟᱛᱳ ᱨᱮᱱ ᱦᱚᱲ ᱥᱩᱞᱩᱠ ᱛᱮ ᱛᱟᱦᱮᱸ ᱞᱟᱹᱜᱤᱫ ᱱᱟᱱᱟ ᱦᱩᱱᱟᱹᱨ ᱱᱮᱢᱟᱪᱟᱨ ᱠᱚ ᱛᱚᱞ ᱞᱮᱫᱟ᱾ ᱟᱨ ᱚᱱᱟ ᱠᱚ ᱱᱮᱢᱟᱪᱟᱨ ᱨᱮᱱᱟᱝ ᱥᱟᱶ ᱥᱟᱶᱛᱮ ᱚᱱᱟ ᱨᱮᱱ ᱟᱹᱭᱩᱨ ᱥᱚᱛᱚᱜ ᱨᱮᱱ ᱦᱚᱲ ᱠᱚᱦᱚᱸ ᱠᱚ ᱛᱤᱸᱜᱩ ᱞᱮᱫ ᱠᱚᱣᱟ᱾ ᱟᱫᱚ ᱟᱹᱭᱩᱨ ᱥᱚᱛᱚᱜ ᱨᱮᱱ ᱦᱚᱲ ᱫᱚ ᱱᱚᱜᱼᱚᱭ ᱡᱮ ᱢᱟᱹᱡᱷᱤ ᱢᱚᱬᱮ ᱦᱚᱲ, ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱟᱨᱚ ᱵᱷᱚᱫᱽᱫᱚ, ᱠᱩᱰᱟᱹᱢ ᱱᱟᱭᱠᱮ, ᱮᱢᱟᱱ ᱛᱮᱱ ᱱᱩᱠᱩ ᱠᱚ ᱞᱟᱹᱠᱛᱤ ᱠᱚ ᱛᱟᱦᱮᱸ ᱠᱟᱱᱟ᱾ ᱟᱫᱚ ᱠᱷᱟᱱ ᱱᱚᱣᱟ ᱠᱚᱫᱚ ᱚᱠᱟ ᱠᱷᱚᱱ ᱵᱚᱱ ᱧᱟᱢ ᱠᱮᱫᱟ, ᱪᱮᱫ ᱞᱮᱠᱟ ᱨᱮᱠᱚ ᱥᱮᱬᱟ ᱠᱮᱫᱟ? ᱟᱵᱚᱣᱟᱜ ᱫᱷᱚᱨᱚᱢ ᱨᱮ ᱞᱤᱴᱟᱹ ᱜᱚᱸᱥᱟᱭ ᱵᱚᱱ ᱵᱟᱲᱟᱭᱟ, ᱩᱱ ᱫᱚ ᱥᱚᱨᱚᱜᱽᱯᱩᱨᱤ ᱨᱮᱱ ᱜᱚᱰᱮᱛ ᱮ ᱛᱟᱦᱮᱸ ᱠᱟᱱᱟ᱾ ᱛᱟᱦᱞᱮ ᱥᱚᱨᱚᱜᱽᱯᱩᱨᱤ ᱨᱮᱦᱚᱸ ᱱᱚᱜᱼᱚᱭ ᱡᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱚᱸᱰᱮ ᱦᱚᱸ ᱢᱤᱫᱴᱟᱝ ᱱᱚᱣᱟ ᱱᱮᱢᱟᱪᱟᱨ ᱪᱚᱞ ᱛᱟᱦᱮᱸ ᱠᱟᱱᱟ᱾ ᱛᱟᱦᱞᱮ ᱩᱱᱤ ᱜᱚᱰᱮᱛ ᱞᱤᱴᱟᱹ ᱜᱚᱸᱥᱟᱭ, ᱩᱱᱤ ᱜᱮ ᱵᱤᱱᱛᱤ ᱨᱮᱱᱟᱜ ᱠᱟᱛᱷᱟ ᱞᱮᱠᱟᱛᱮ ᱢᱤᱫ ᱚᱠᱛᱚ ᱫᱚ ᱩᱱᱤ ᱜᱮ ᱢᱟᱨᱟᱝ ᱵᱩᱨᱩ ᱞᱮᱠᱟᱛᱮ ᱵᱚᱱ ᱧᱟᱢ ᱟᱠᱟᱫᱮᱭᱟ᱾ ᱟᱨ ᱢᱟᱨᱟᱝ ᱵᱩᱨᱩ ᱜᱮ ᱚᱱᱮ ᱡᱮ ᱫᱮᱵᱟᱞᱳᱠ ᱠᱚᱣᱟᱜ ᱡᱟᱦᱟᱸ ᱥᱟᱶᱛᱟ ᱪᱟᱞᱟᱣ ᱞᱟᱹᱜᱤᱫ ᱛᱮ ᱱᱮᱢᱟᱪᱟᱨ ᱠᱚ ᱩᱱᱤ ᱜᱮ ᱴᱷᱟᱹᱣᱠᱟᱹ ᱟᱠᱟᱫ ᱵᱚᱱᱟᱭ᱾ ᱟᱵᱚᱣᱟᱜ ᱡᱟᱦᱟᱸ ᱟᱸᱡᱚᱢ ᱟᱠᱟᱱ ᱠᱟᱛᱷᱟ, ᱞᱟᱹᱭ ᱦᱮᱡ ᱟᱠᱟᱱ ᱠᱟᱛᱷᱟ ᱞᱮᱠᱟᱛᱮ, ᱟᱨ ᱵᱟᱝ ᱥᱟᱥᱛᱨᱚ ᱨᱮᱱᱟᱜ ᱠᱟᱛᱷᱟ ᱞᱮᱠᱟᱛᱮ ᱫᱚ ᱱᱚᱣᱟ ᱫᱚ ᱫᱮᱵ ᱫᱮᱵᱟᱞᱳᱠ ᱠᱚ ᱦᱚᱛᱮᱛᱮ ᱮᱢ ᱪᱟᱞ ᱟᱠᱟᱱ ᱢᱤᱫᱴᱮᱱ ᱥᱤᱥᱴᱮᱢ ᱠᱟᱱᱟ᱾ ᱦᱮᱸ, ᱦᱮᱸ, ᱦᱮᱸ᱾ ᱟᱪᱪᱷᱟ, ᱟᱨ ᱱᱚᱣᱟ ᱨᱮᱱᱟᱜ ᱠᱟᱛᱷᱟ ᱫᱚ ᱥᱟᱥᱛᱨᱚ ᱠᱚᱨᱮ ᱦᱚᱸ ᱧᱟᱢᱚᱜᱚᱜ ᱠᱟᱱᱟ᱾ ᱧᱟᱢᱚᱜ ᱠᱟᱱᱟ᱾ ᱟᱨ ᱱᱩᱠᱩᱣᱟᱜ ᱱᱚᱜᱼᱚᱭ ᱡᱮ ᱠᱟᱹᱢᱤ ᱦᱚᱨᱟ, ᱡᱮ ᱟᱛᱳ ᱨᱮ ᱢᱟᱹᱡᱷᱤ ᱫᱚ ᱟᱛᱳ ᱨᱮᱱ ᱢᱤᱫᱴᱟᱝ ᱠᱷᱟᱢ ᱠᱷᱩᱱᱴᱤ ᱠᱟᱱᱟᱭ, ᱵᱟᱵᱟ ᱞᱮᱠᱟ᱾ ᱟᱨ ᱱᱩᱭ ᱨᱮᱱ ᱥᱟᱯᱟᱵᱛᱤ ᱦᱚᱲ ᱜᱚᱰᱮᱛ, ᱜᱚᱰᱮᱛ ᱦᱟᱲᱟᱢ ᱥᱮ ᱜᱚᱰᱮᱛ ᱵᱟᱵᱟ, ᱩᱱᱤ ᱫᱚ ᱡᱮᱢᱚᱱ ᱟᱛᱳ ᱦᱚᱲ ᱠᱚ ᱫᱩ ᱫᱮᱞᱟ ᱥᱮ ᱡᱟᱦᱟᱱᱟᱜ ᱵᱮᱣᱨᱟ ᱠᱚ ᱮᱢᱟ ᱠᱚ ᱠᱟᱱᱟᱭ᱾ ᱯᱟᱨᱟᱱᱤᱠ ᱫᱚ ᱡᱚᱛᱚ ᱠᱚ ᱱᱚᱜᱼᱚᱭ ᱡᱮ ᱢᱚᱬᱮ ᱦᱚᱲ ᱠᱚᱣᱟᱜ ᱠᱟᱹᱢᱤ ᱨᱮ ᱡᱟᱦᱟᱸᱭ ᱠᱚᱠᱚ ᱵᱟᱠᱚ ᱛᱟᱦᱮᱱ ᱨᱮᱫᱚ, ᱯᱟᱨᱟᱱᱤᱠ ᱵᱟᱵᱟ ᱚᱱᱟ ᱠᱚ ᱧᱮᱞ ᱥᱟᱢᱴᱟᱣ ᱥᱮ ᱛᱩᱱᱠᱷᱤ ᱛᱚᱞᱟᱥ ᱨᱮ, ᱱᱟᱭᱠᱮ ᱵᱟᱵᱟ ᱩᱱᱤ ᱫᱚ ᱚᱱᱟ ᱠᱚ ᱵᱚᱸᱜᱟ ᱵᱩᱨᱩ ᱫᱮᱵᱟ ᱥᱮᱵᱟ ᱨᱮ ᱠᱟᱹᱢᱤ ᱛᱟᱭ᱾ ᱡᱚᱜᱽ ᱢᱟᱹᱡᱷᱤ ᱵᱟᱵᱟ ᱫᱚ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱧᱮᱞ ᱥᱟᱢᱴᱟᱣ ᱪᱮ ᱵᱤᱦᱟᱹ ᱵᱟᱯᱞᱟ ᱨᱮ ᱡᱚᱜᱽ ᱢᱟᱹᱡᱷᱤ ᱵᱟᱵᱟᱣᱟᱜ ᱦᱚᱸ ᱢᱤᱫᱴᱟᱝ ᱢᱟᱨᱟᱝ ᱠᱟᱹᱢᱤ ᱛᱟᱦᱮᱱᱟ᱾ ᱛᱚ ᱥᱟᱶᱛᱟ ᱮᱱᱮᱢ ᱱᱚᱣᱟ ᱠᱚ ᱡᱚᱛᱚ ᱢᱮᱱᱟᱜᱼᱟ᱾ ᱵᱷᱚᱫᱽᱫᱚ ᱦᱚᱲ ᱫᱚ ᱢᱤᱫᱴᱟᱝ ᱵᱤᱥᱤᱥᱴᱚ ᱦᱚᱲ ᱞᱮᱠᱟᱛᱮ ᱟᱛᱳ ᱨᱮ᱾ ᱟᱨ ᱟᱵᱚᱣᱟᱜ ᱯᱟᱹᱛᱭᱟᱹᱣ ᱞᱮᱠᱟᱛᱮ ᱠᱩᱰᱟᱹᱢ ᱱᱟᱭᱠᱮ ᱡᱮᱢᱚᱱ ᱢᱤᱫᱴᱟᱝ ᱛᱟᱦᱮᱱᱟᱭ, ᱩᱱᱤ ᱫᱚ ᱥᱤᱢᱟᱹ ᱥᱟᱲᱮ ᱡᱟᱦᱟᱸ ᱠᱚ ᱵᱟᱹᱲᱤᱡ ᱦᱚᱭ ᱦᱤᱸᱥᱤᱫ ᱠᱚ, ᱵᱟᱹᱲᱤᱡ ᱵᱚᱸᱜᱟ ᱠᱚ, ᱱᱩᱠᱩ ᱠᱚᱭ ᱵᱟᱜᱟᱣ ᱠᱚᱣᱟᱭ᱾ ᱛᱚ ᱱᱮᱜᱼᱮ ᱱᱤᱝᱠᱟᱹ ᱢᱤᱫᱴᱟᱝ ᱪᱚᱞ ᱢᱮᱱᱟᱜ ᱛᱟᱵᱚᱱᱟ᱾ ᱟᱪᱪᱷᱟ᱾ ᱥᱚᱢᱟᱡᱽ ᱠᱟᱴᱷᱟᱢᱳ ᱨᱮ᱾ ᱟᱫᱚ ᱱᱚᱣᱟ ᱠᱚ ᱪᱚᱞ ᱫᱚ ᱟᱵᱚ ᱪᱤᱠᱟᱹᱛᱮ ᱱᱟᱭᱛᱮ ᱱᱟᱯᱟᱭ ᱛᱮᱵᱚᱱ ᱛᱟᱦᱮᱱᱟ? ᱟᱨ ᱱᱟᱭ ᱱᱟᱯᱟᱭ ᱫᱚ ᱟᱛᱳ ᱨᱮ ᱛᱟᱦᱮᱸ ᱞᱮᱱᱠᱷᱟᱱ ᱜᱮ ᱱᱮᱭᱟᱣ ᱡᱷᱚᱜᱽᱲᱟ ᱛᱟᱦᱮᱱ ᱜᱮᱭᱟ᱾ ᱟᱨ ᱦᱟᱥᱟ ᱫᱷᱩᱲᱤ ᱤᱫᱤ ᱠᱟᱛᱮᱫ, ᱵᱤᱦᱟᱹ ᱵᱟᱯᱞᱟ ᱠᱚ ᱤᱫᱤ ᱠᱟᱛᱮᱫ, ᱵᱚᱸᱜᱟ ᱵᱩᱨᱩ ᱡᱟᱦᱟᱱᱟᱜ ᱜᱮ, ᱨᱩᱣᱟᱹ ᱦᱟᱹᱥᱩ ᱮᱢᱟᱱ ᱛᱮᱭᱟᱜ ᱛᱟᱦᱮᱱᱟ᱾ ᱛᱚ ᱚᱱᱟ ᱨᱮᱱᱟᱜ ᱵᱤᱪᱟᱹᱨ ᱟᱪᱟᱨ ᱞᱟᱹᱜᱤᱫ ᱛᱮ ᱱᱩᱠᱩ ᱢᱚᱬᱮ ᱦᱚᱲ ᱠᱚ ᱛᱟᱦᱮᱱᱟ᱾ ᱢᱮᱱᱠᱷᱟᱱ ᱱᱩᱠᱩ ᱟᱛᱳ ᱦᱚᱲ ᱟᱛᱮᱫ ᱜᱮᱠᱚ ᱠᱟᱹᱢᱤᱭᱟ᱾ ᱟᱵᱚᱣᱟᱜ ᱱᱚᱣᱟ ᱵᱮᱵᱚᱥᱛᱷᱟ ᱫᱚ ᱡᱟᱹᱱᱤᱡ ᱢᱚᱱᱮ ᱦᱩᱭ ᱜᱚᱫᱚᱜᱼᱟ ᱨᱟᱡᱽᱛᱚᱱᱛᱨᱚ ᱞᱮᱠᱟ, ᱠᱤᱱᱛᱩ ᱨᱟᱡᱽᱛᱚᱱᱛᱨᱚ ᱞᱮᱠᱟ ᱦᱚᱸ ᱵᱟᱝ ᱠᱟᱱᱟ᱾ ᱪᱮᱫᱟᱜ ᱵᱟᱝᱟ, ᱱᱚᱜᱼᱚᱭ ᱡᱮ ᱟᱛᱳ 16 ᱟᱱᱟ ᱠᱚ ᱛᱟᱦᱮᱱᱟ, ᱱᱩᱠᱩ ᱡᱚᱛᱚ ᱦᱚᱲᱟᱜ ᱠᱟᱛᱷᱟ ᱜᱮ ᱟᱸᱡᱚᱢᱚᱜᱼᱟ, ᱡᱩᱠᱛᱤ ᱵᱩᱫᱽᱫᱷᱤ ᱯᱚᱨᱟᱢᱮᱥ ᱠᱚ ᱟᱸᱡᱚᱢᱚᱜᱼᱟ, ᱟᱨ ᱚᱱᱟ ᱟᱸᱡᱚᱢ ᱠᱟᱛᱮ ᱜᱮ, ᱡᱚᱛᱚ ᱦᱚᱲᱟᱜ ᱠᱟᱛᱷᱟ ᱟᱸᱡᱚᱢ ᱠᱟᱛᱮ ᱜᱮ ᱢᱟᱹᱡᱷᱤ ᱵᱟᱵᱟ ᱦᱚᱸ ᱢᱤᱫᱴᱟᱝ ᱨᱟᱭ ᱮ ᱮᱢ ᱛᱟᱵᱚᱱᱟ᱾ ᱟᱪᱪᱷᱟ, ᱚᱱᱟ ᱫᱚ ᱜᱟᱞᱢᱟᱨᱟᱣ ᱛᱟᱞᱟᱛᱮ᱾ ᱜᱟᱞᱢᱟᱨᱟᱣ ᱛᱟᱞᱟᱛᱮ᱾ ᱮᱱᱟᱱᱮᱢ ᱞᱟᱹᱭ ᱠᱮᱫᱟ ᱡᱮ ᱟᱵᱚᱣᱟᱜ ᱢᱟᱨᱮ ᱥᱟᱥᱛᱚᱨ ᱠᱟᱛᱷᱟ ᱛᱮ ᱵᱟᱰᱟᱭᱚᱜ ᱠᱟᱱᱟ ᱡᱮ ᱞᱤᱴᱟᱹ ᱦᱚᱸ ᱜᱚᱰᱮᱛ ᱮ ᱛᱟᱦᱮᱸ ᱠᱟᱱᱟ᱾ ᱦᱮᱸ᱾ ᱮᱱᱠᱷᱟᱱ ᱵᱟᱰᱟᱭᱚᱜ ᱠᱟᱱᱟ ᱡᱮ ᱟᱨ ᱮᱴᱟᱜ ᱠᱚᱦᱚᱸ ᱡᱟᱦᱟᱸᱭ ᱠᱚ ᱦᱩᱭᱩᱜ ᱞᱟᱹᱠ ᱠᱟᱱᱟ, ᱩᱱᱠᱩ ᱠᱚᱦᱚᱸ ᱠᱚ ᱛᱟᱦᱮᱸ ᱠᱟᱱ ᱜᱮᱭᱟ᱾ ᱦᱳᱭ, ᱦᱳᱭ᱾ ᱱᱤᱛᱚᱜ ᱫᱚ ᱚᱱᱟ ᱡᱟᱦᱟᱸᱭ ᱠᱚ ᱢᱚᱬᱮ ᱦᱚᱲ ᱢᱮᱱᱟᱜ ᱠᱚᱫᱚ, ᱩᱱᱠᱩ ᱠᱚᱣᱟᱜ ᱡᱟᱦᱟᱸ ᱡᱟᱦᱟᱸ ᱟᱺᱜᱤᱵᱷᱟᱨ ᱠᱚ ᱠᱟᱱᱟ, ᱤᱱᱟᱹ ᱠᱚ ᱵᱟᱵᱚᱫ ᱛᱮᱦᱚᱸᱢ ᱞᱟᱹᱭ ᱠᱮᱫᱼᱟ᱾ ᱟᱫᱚ ᱱᱤᱛᱚᱜ ᱱᱚᱣᱟ ᱞᱟᱹᱭ ᱢᱮ ᱡᱮ ᱩᱱᱠᱩ ᱡᱟᱦᱟᱸᱭ ᱠᱚ ᱪᱤᱭᱟᱹᱜ ᱠᱟᱱ ᱫᱚ ᱢᱤᱫᱴᱮᱱ ᱟᱛᱳ ᱛᱟᱹᱨᱤ ᱥᱟᱥᱚᱱ ᱵᱮᱵᱚᱥᱛᱷᱟ ᱪᱟᱞᱟᱣ ᱞᱟᱹᱜᱤᱫ ᱛᱮ, ᱱᱩᱜᱼᱩ ᱱᱩᱠᱩ ᱠᱚᱫᱚ ᱪᱮᱫ ᱞᱮᱠᱟ ᱨᱮᱵᱚᱱ ᱵᱟᱪᱷᱟᱣᱮᱫ ᱠᱚᱣᱟ ᱥᱮᱫᱟᱭ ᱠᱷᱚᱱᱟᱜ ᱜᱮ? ᱦᱳᱭ, ᱮᱱᱠᱷᱟᱱ ᱯᱷᱮᱰᱟᱛ ᱥᱮᱫ ᱫᱚ ᱱᱚᱜᱼᱚᱭ ᱡᱮ ᱟᱛᱳ ᱨᱮᱱ ᱠᱷᱟᱢᱠᱷᱩᱱᱴᱤᱭᱟᱱ ᱦᱚᱲ, ᱱᱩᱠᱩ ᱡᱮ ᱫᱟᱭᱤᱛᱛᱚ ᱠᱚᱵᱚᱱ ᱮᱢᱟ ᱠᱚᱣᱟ, ᱟᱫᱚ ᱩᱱ ᱚᱠᱛᱚ ᱫᱚ ᱱᱩᱠᱩ ᱢᱤᱫᱴᱟᱝ ᱚᱱᱟ ᱦᱟᱥᱟ ᱫᱷᱩᱲᱤ ᱮᱢ ᱠᱟᱛᱮ ᱚᱱᱟ ᱠᱷᱮᱢ, ᱡᱮ ᱱᱚᱣᱟ ᱫᱚ ᱢᱟᱹᱡᱷᱤ ᱠᱷᱮᱢ, ᱱᱚᱣᱟ ᱫᱚ ᱱᱟᱭᱠᱮ, ᱱᱚᱣᱟ ᱫᱚ ᱯᱟᱨᱟᱱᱤᱠ, ᱱᱚᱣᱟ ᱫᱚ ᱜᱚᱰᱮᱛ, ᱚᱱᱟ ᱦᱟᱥᱟ ᱠᱚ ᱮᱢᱟ ᱠᱚ ᱛᱟᱦᱮᱸᱫ᱾ ᱛᱚ ᱦᱟᱥᱟ ᱠᱚ ᱮᱢ ᱠᱟᱛᱮ ᱩᱱᱠᱩ ᱚᱱᱮ ᱡᱮᱠᱚ ᱠᱟᱹᱢᱤᱭᱟ ᱥᱟᱶᱛᱟ ᱨᱮ, ᱚᱱᱟ ᱠᱟᱹᱢᱤ ᱫᱷᱚᱨᱚᱱ ᱪᱟᱥ ᱦᱟᱥᱟ ᱠᱚ ᱮᱢᱟᱫ ᱠᱚ ᱛᱟᱦᱮᱸᱫ᱾ ᱟᱫᱚ ᱱᱟᱦᱟᱜ ᱫᱚ ᱪᱟᱥ ᱦᱟᱥᱟ ᱫᱚ ᱮᱴᱟᱜ ᱦᱚᱲᱟᱜ ᱧᱩᱛᱩᱢ ᱛᱮ ᱨᱮᱠᱚᱨᱰ ᱟᱠᱟᱱᱟ᱾ ᱢᱮᱱᱠᱷᱟᱱ ᱵᱟᱝᱟ, ᱚᱱᱟ ᱤᱧ ᱫᱚ ᱵᱟᱰᱟᱭ ᱥᱟᱱᱟᱧ ᱠᱟᱱᱟ ᱡᱮ ᱱᱩᱠᱩᱣᱟᱜ ᱡᱟᱦᱟᱸ ᱚᱠᱚᱭ ᱫᱚᱭ ᱢᱟᱹᱡᱷᱤᱜᱼᱟ, ᱚᱠᱚᱭ ᱫᱚᱭ ᱜᱚᱰᱮᱛᱚᱜᱼᱟ, ᱚᱠᱚᱭ ᱫᱚᱭ ᱵᱷᱚᱫᱽᱫᱚᱜᱼᱟ, ᱦᱳᱭ᱾ ᱱᱩᱜᱼᱩ ᱱᱩᱠᱩ ᱠᱚᱣᱟᱜ ᱵᱟᱪᱷᱱᱟᱣ ᱟᱹᱨᱤ ᱫᱚ ᱚᱠᱟ ᱞᱮᱠᱟᱱᱟᱜ ᱠᱟᱱᱟ? ᱟᱪᱪᱷᱟ, ᱱᱩᱠᱩ ᱵᱟᱪᱷᱱᱟᱣ ᱫᱚ ᱟᱛᱳ 16 ᱟᱱᱟ ᱫᱩᱲᱩᱵ ᱠᱟᱛᱮ ᱜᱮᱠᱚ ᱵᱟᱪᱷᱱᱟᱣ ᱠᱚᱣᱟ᱾ ᱟᱨ ᱤᱱᱟᱹ ᱵᱷᱤᱛᱨᱤ ᱨᱮ ᱟᱫᱚ ᱵᱚᱪᱷᱚᱨ ᱯᱟᱨᱚᱢ ᱡᱮᱢᱚᱱ ᱢᱟᱜᱽ ᱥᱤᱢ ᱵᱚᱸᱜᱟ ᱵᱩᱨᱩ ᱨᱮ ᱱᱚᱜᱼᱚᱭ ᱡᱮ ᱢᱤᱫᱴᱟᱝ ᱥᱮᱨᱢᱟ ᱡᱟᱦᱟᱸᱭ ᱠᱚ ᱠᱟᱹᱢᱤ ᱤᱫᱤ ᱠᱮᱫᱟ, ᱟᱞᱮ ᱵᱚᱪᱷᱚᱨ ᱢᱩᱪᱟᱹᱫ ᱨᱮ ᱱᱟᱣᱟ ᱥᱮᱨᱢᱟ ᱢᱟᱜᱽ ᱵᱚᱸᱜᱟ, ᱚᱱᱟ ᱢᱟᱜᱽ ᱥᱤᱢ ᱵᱚᱸᱜᱟ ᱨᱮ ᱚᱸᱰᱮ ᱱᱟᱣᱟ ᱱᱟᱝᱞᱮ, ᱢᱟᱨᱮ ᱱᱟᱝᱞᱮ ᱠᱚ ᱩᱪᱟᱹᱲ ᱱᱟᱪᱟᱲᱟ᱾ ᱡᱟᱦᱟᱸᱭ ᱡᱩᱫᱤ ᱚᱥᱩᱵᱤᱫᱷᱟ ᱠᱚᱠᱚ ᱵᱩᱡᱷᱟᱹᱣᱟ, ᱵᱚᱭᱚᱥ ᱞᱮᱠᱟᱛᱮ ᱥᱮ ᱡᱟᱦᱟᱱᱟᱜ ᱦᱚᱲᱢᱚ ᱫᱟᱲᱮ ᱠᱟᱹᱢᱤ, ᱡᱟᱦᱟᱱᱟᱜ ᱟᱡᱷᱟᱴᱮ ᱡᱩᱫᱤ ᱵᱩᱡᱷᱟᱹᱣᱟ, ᱟᱞᱮ ᱵᱟᱵᱟ, ᱤᱧ ᱫᱚ ᱱᱟᱝᱞᱮ ᱠᱚ ᱢᱟᱨᱮ ᱠᱟᱱᱟ, ᱛᱚᱯᱟᱜ ᱛᱚᱯᱟᱜ ᱜᱤᱧ ᱵᱩᱡᱷᱟᱹᱣ ᱮᱫᱟ, ᱟᱫᱚ ᱤᱠᱟᱹ ᱠᱟᱹᱧ ᱯᱮ᱾ ᱟᱞᱮ ᱠᱷᱟᱱ ᱟᱛᱳ 16 ᱟᱱᱟ ᱚᱱᱟ ᱠᱚ ᱡᱟᱭᱜᱟ ᱫᱚ ᱟᱨᱚ ᱟᱛᱳ 16 ᱟᱱᱟ ᱫᱩᱲᱩᱵ ᱠᱟᱛᱮ ᱜᱮᱠᱚ ᱵᱟᱪᱷᱱᱟᱣ ᱠᱚᱣᱟ᱾ ᱟᱨ ᱤᱱᱟᱹ ᱵᱷᱤᱛᱨᱤ ᱨᱮ ᱟᱫᱚ ᱵᱚᱪᱷᱚᱨ ᱯᱟᱨᱚᱢ ᱡᱮᱢᱚᱱ ᱢᱟᱜᱽ ᱥᱤᱢ ᱵᱚᱸᱜᱟ ᱵᱩᱨᱩ ᱨᱮ ᱱᱚᱜᱼᱚᱭ ᱡᱮ ᱢᱤᱫᱴᱟᱝ ᱥᱮᱨᱢᱟ ᱡᱟᱦᱟᱸᱭ ᱠᱚ ᱠᱟᱹᱢᱤ ᱤᱫᱤ ᱠᱮᱫᱟ, ᱟᱞᱮ ᱵᱚᱪᱷᱚᱨ ᱢᱩᱪᱟᱹᱫ ᱨᱮ ᱱᱟᱣᱟ ᱥᱮᱨᱢᱟ ᱢᱟᱜᱽ ᱵᱚᱸᱜᱟ, ᱚᱱᱟ ᱢᱟᱜᱽ ᱥᱤᱢ ᱵᱚᱸᱜᱟ ᱨᱮ ᱚᱸᱰᱮ ᱱᱟᱣᱟ ᱱᱟᱝᱞᱮ, ᱢᱟᱨᱮ ᱱᱟᱝᱞᱮ ᱠᱚ ᱩᱪᱟᱹᱲ ᱱᱟᱪᱟᱲᱟ᱾ ᱡᱟᱦᱟᱸᱭ ᱡᱩᱫᱤ ᱚᱥᱩᱵᱤᱫᱷᱟ ᱠᱚᱠᱚ ᱵᱩᱡᱷᱟᱹᱣᱟ, ᱵᱚᱭᱚᱥ ᱞᱮᱠᱟᱛᱮ ᱥᱮ ᱡᱟᱦᱟᱱᱟᱜ ᱦᱚᱲᱢᱚ ᱫᱟᱲᱮ ᱠᱟᱹᱢᱤ, ᱡᱟᱦᱟᱱᱟᱜ ᱟᱡᱷᱟᱴᱮ ᱡᱩᱫᱤ ᱵᱩᱡᱷᱟᱹᱣᱟ, ᱟᱞᱮ ᱵᱟᱵᱟ, ᱤᱧ ᱫᱚ ᱱᱟᱝᱞᱮ ᱠᱚ ᱢᱟᱨᱮ ᱠᱟᱱᱟ, ᱛᱚᱯᱟᱜ ᱛᱚᱯᱟᱜ ᱜᱤᱧ ᱵᱩᱡᱷᱟᱹᱣ ᱮᱫᱟ, ᱟᱫᱚ ᱤᱠᱟᱹ ᱠᱟᱹᱧ ᱯᱮ᱾ ᱟᱞᱮ ᱠᱷᱟᱱ ᱟᱛᱳ 16 ᱟᱱᱟ ᱚᱱᱟ ᱠᱚ ᱡᱟᱭᱜᱟ ᱫᱚ ᱟᱨᱚ ᱟᱛᱳ 16 ᱟᱱᱟ ᱫᱩᱲᱩᱵ ᱠᱟᱛᱮ ᱜᱮᱠᱚ ᱵᱟᱪᱷᱱᱟᱣ ᱠᱚᱣᱟ᱾ ᱟᱨ ᱤᱱᱟᱹ ᱵᱷᱤᱛᱨᱤ ᱨᱮ ᱟᱫᱚ ᱵᱚᱪᱷᱚᱨ ᱯᱟᱨᱚᱢ ᱡᱮᱢᱚᱱ ᱢᱟᱜᱽ ᱥᱤᱢ ᱵᱚᱸᱜᱟ ᱵᱩᱨᱩ ᱨᱮ ᱱᱚᱜᱼᱚᱭ ᱡᱮ ᱢᱤᱫᱴᱟᱝ ᱥᱮᱨᱢᱟ ᱡᱟᱦᱟᱸᱭ ᱠᱚ ᱠᱟᱹᱢᱤ ᱤᱫᱤ ᱠᱮᱫᱟ, ᱟᱞᱮ ᱵᱚᱪᱷᱚᱨ ᱢᱩᱪᱟᱹᱫ ᱨᱮ ᱱᱟᱣᱟ ᱥᱮᱨᱢᱟ ᱢᱟᱜᱽ ᱵᱚᱸᱜᱟ, ᱚᱱᱟ ᱢᱟᱜᱽ ᱥᱤᱢ ᱵᱚᱸᱜᱟ ᱨᱮ ᱚᱸᱰᱮ ᱱᱟᱣᱟ ᱱᱟᱝᱞᱮ, ᱢᱟᱨᱮ ᱱᱟᱝᱞᱮ ᱠᱚ ᱩᱪᱟᱹᱲ ᱱᱟᱪᱟᱲᱟ᱾ ᱡᱟᱦᱟᱸᱭ ᱡᱩᱫᱤ ᱚᱥᱩᱵᱤᱫᱷᱟ ᱠᱚᱠᱚ ᱵᱩᱡᱷᱟᱹᱣᱟ, ᱵᱚᱭᱚᱥ ᱞᱮᱠᱟᱛᱮ ᱥᱮ ᱡᱟᱦᱟᱱᱟᱜ ᱦᱚᱲᱢᱚ ᱫᱟᱲᱮ ᱠᱟᱹᱢᱤ, ᱡᱟᱦᱟᱱᱟᱜ ᱟᱡᱷᱟᱴᱮ ᱡᱩᱫᱤ ᱵᱩᱡᱷᱟᱹᱣᱟ, ᱟᱞᱮ ᱵᱟᱵᱟ, ᱤᱧ ᱫᱚ ᱱᱟᱝᱞᱮ ᱠᱚ ᱢᱟᱨᱮ ᱠᱟᱱᱟ, ᱛᱚᱯᱟᱜ ᱛᱚᱯᱟᱜ ᱜᱤᱧ ᱵᱩᱡᱷᱟᱹᱣ ᱮᱫᱟ, ᱟᱫᱚ ᱤᱠᱟᱹ ᱠᱟᱹᱧ ᱯᱮ᱾ ᱟᱞᱮ ᱠᱷᱟᱱ ᱟᱛᱳ ᱥᱳᱞᱳ ᱟᱱᱟ ᱚᱱᱟ ᱠᱚ ᱡᱟᱭᱜᱟ ᱫᱚ ᱟᱨᱚ ᱟᱛᱳ ᱥᱳᱞᱳ ᱟᱱᱟ ᱫᱩᱲᱩᱵ ᱠᱟᱛᱮ ᱜᱮᱠᱚ ᱵᱟᱪᱷᱱᱟᱣ ᱠᱚᱣᱟ᱾ ᱟᱨ ᱤᱱᱟᱹ ᱵᱷᱤᱛᱨᱤ ᱨᱮ ᱟᱫᱚ ᱵᱚᱪᱷᱚᱨ ᱯᱟᱨᱚᱢ ᱡᱮᱢᱚᱱ ᱢᱟᱜᱽ ᱥᱤᱢ ᱵᱚᱸᱜᱟ ᱵᱩᱨᱩ ᱨᱮ ᱱᱚᱜᱼᱚᱭ ᱡᱮ ᱢᱤᱫᱴᱟᱝ ᱥᱮᱨᱢᱟ ᱡᱟᱦᱟᱸᱭ ᱠᱚ ᱠᱟᱹᱢᱤ ᱤᱫᱤ ᱠᱮᱫᱟ, ᱟᱞᱮ ᱵᱚᱪᱷᱚᱨ ᱢᱩᱪᱟᱹᱫ ᱨᱮ ᱱᱟᱣᱟ ᱥᱮᱨᱢᱟ ᱢᱟᱜᱽ ᱵᱚᱸᱜᱟ, ᱚᱱᱟ ᱢᱟᱜᱽ ᱥᱤᱢ ᱵᱚᱸᱜᱟ ᱨᱮ ᱚᱸᱰᱮ ᱱᱟᱣᱟ ᱱᱟᱝᱞᱮ, ᱢᱟᱨᱮ ᱱᱟᱝᱞᱮ ᱠᱚ ᱩᱪᱟᱹᱲ ᱱᱟᱪᱟᱲᱟ᱾ ᱡᱟᱦᱟᱸᱭ ᱡᱩᱫᱤ ᱚᱥᱩᱵᱤᱫᱷᱟ ᱠᱚᱠᱚ ᱵᱩᱡᱷᱟᱹᱣᱟ, ᱵᱚᱭᱚᱥ ᱞᱮᱠᱟᱛᱮ ᱥᱮ ᱡᱟᱦᱟᱱᱟᱜ ᱦᱚᱲᱢᱚ ᱫᱟᱲᱮ ᱠᱟᱹᱢᱤ, ᱡᱟᱦᱟᱱᱟᱜ ᱟᱡᱷᱟᱴᱮ ᱡᱩᱫᱤ ᱵᱩᱡᱷᱟᱹᱣᱟ, ᱟᱞᱮ ᱵᱟᱵᱟ, ᱤᱧ ᱫᱚ ᱱᱟᱝᱞᱮ ᱠᱚ ᱢᱟᱨᱮ ᱠᱟᱱᱟ, ᱛᱚᱯᱟᱜ ᱛᱚᱯᱟᱜ ᱜᱤᱧ ᱵᱩᱡᱷᱟᱹᱣ ᱮᱫᱟ, ᱟᱫᱚ ᱤᱠᱟᱹ ᱠᱟᱹᱧ ᱯᱮ᱾ ᱟᱞᱮ ᱠᱷᱟᱱ ᱟᱛᱳ ᱥᱳᱞᱳ ᱟᱱᱟ ᱚᱱᱟ ᱠᱚ ᱡᱟᱭᱜᱟ ᱫᱚ ᱟᱨᱚ ᱤᱱᱟᱹ ᱠᱷᱚᱱ ᱟᱛᱳ ᱦᱚᱲ ᱠᱚ ᱥᱟᱦᱟ ᱫᱟᱲᱮᱣᱟᱭᱟ ᱢᱮᱭᱟᱫ ᱯᱩᱨᱟᱹᱜ ᱢᱟᱲᱟᱝ ᱨᱮ᱾ ᱱᱚᱝᱠᱟ ᱫᱚ ᱥᱟᱫᱷᱟᱨᱚᱱᱛᱚ ᱵᱟᱝ ᱧᱮᱞᱚᱜ ᱠᱟᱱᱟ᱾ ᱟᱫᱚ ᱱᱚᱝᱠᱟ ᱦᱩᱭ ᱜᱚᱫ ᱞᱮᱱᱠᱷᱟᱱ ᱩᱱᱠᱩ ᱛᱟᱺᱜᱤ ᱫᱟᱲᱮᱭᱟᱜᱼᱟ, ᱟᱨ ᱵᱟᱝᱠᱷᱟᱱ ᱟᱵᱚ ᱱᱚᱜᱼᱚᱭ ᱡᱮ ᱯᱟᱨᱟᱱᱤᱠ ᱢᱮᱱᱟᱭᱟ, ᱛᱚ ᱯᱟᱨᱟᱱᱤᱠ ᱵᱟᱵᱟ ᱚᱱᱠᱟ ᱵᱤᱵᱷᱤᱱᱱᱚ ᱦᱚᱲᱟᱜ ᱟᱸᱜᱤᱵᱷᱟᱨ ᱩᱱᱤ ᱜᱚᱜ ᱯᱟᱨᱚᱢ ᱫᱟᱲᱮᱭᱟᱜᱼᱟ᱾ ᱯᱟᱨᱟᱱᱤᱠ ᱫᱚ ᱯᱟᱨᱚᱢᱤᱡ᱾ ᱟᱨ ᱱᱚᱝᱠᱟ ᱦᱚᱸᱵᱚᱱ ᱧᱮᱞ ᱟᱠᱟᱫᱼᱟ ᱡᱮ ᱢᱟᱹᱡᱷᱤ ᱵᱟᱵᱟ ᱦᱚᱭᱛᱚ ᱚᱱᱟ ᱟᱛᱳ ᱨᱮ ᱱᱟᱭᱠᱮ ᱵᱟᱹᱱᱩᱭᱟ, ᱛᱟᱦᱞᱮ ᱢᱟᱹᱡᱷᱤ ᱵᱟᱵᱟ ᱱᱟᱭᱠᱮᱭᱟᱜ ᱠᱟᱹᱢᱤ ᱦᱚᱸᱭ ᱯᱟᱨᱚᱢ ᱮᱫᱟ᱾ ᱛᱚ ᱱᱚᱜᱼᱚ ᱱᱚᱣᱟ ᱠᱚ ᱢᱮᱱᱟᱜ ᱛᱟᱵᱚᱱᱟ᱾ ᱟᱨ ᱱᱤᱝᱠᱟᱹ ᱠᱟᱛᱮ ᱱᱩᱠᱩ ᱢᱚᱬᱮ ᱵᱟᱵᱟ ᱠᱚ ᱟᱠᱚ ᱵᱷᱤᱛᱨᱤ ᱨᱮᱦᱚᱸ ᱠᱟᱹᱢᱤ ᱦᱟᱹᱴᱤᱧ ᱠᱟᱛᱮ ᱠᱟᱹᱢᱤ ᱫᱚᱠᱚ ᱯᱟᱨᱚᱢᱮᱫ ᱜᱮᱭᱟ᱾ ᱱᱚᱣᱟ ᱫᱚ ᱟᱛᱳ ᱨᱮᱱᱟᱜ ᱡᱟᱦᱟᱸ ᱜᱚᱲᱦᱚᱱ ᱠᱟᱱᱟ, ᱡᱟᱦᱟᱸ ᱠᱟᱴᱷᱟᱢᱳ ᱠᱟᱱᱟ, ᱥᱟᱥᱚᱱ ᱛᱟᱹᱨᱤ ᱡᱟᱦᱟᱸ ᱠᱟᱴᱷᱟᱢᱳ ᱠᱟᱱᱟ, ᱤᱱᱟᱹ ᱵᱟᱵᱚᱫ ᱛᱮ ᱱᱩᱱ ᱜᱷᱟᱹᱲᱤᱡ ᱞᱟᱝ ᱜᱟᱞᱢᱟᱨᱟᱣ ᱠᱮᱫᱟ᱾ ᱱᱤᱛᱚᱜ ᱫᱚ ᱱᱚᱣᱟ ᱟᱛᱳ ᱪᱮᱛᱟᱱ ᱨᱮ ᱦᱚᱸ ᱛᱚ, ᱟᱛᱳ ᱠᱷᱚᱱᱟᱜ ᱡᱩᱫᱤ ᱪᱮᱛᱟᱱ ᱫᱷᱟᱯ ᱨᱮ ᱪᱟᱞᱟᱜ ᱦᱩᱭᱩᱜᱼᱟ, ᱟᱨ ᱵᱟᱝᱠᱷᱟᱱ ᱚᱱᱟ ᱠᱷᱚᱱ ᱟᱨᱦᱚᱸ ᱪᱮᱛᱟᱱ ᱫᱷᱟᱯ ᱨᱮ ᱡᱩᱫᱤ ᱥᱮᱱᱚᱜ ᱦᱩᱭᱩᱜᱼᱟ, ᱛᱟᱦᱞᱮ ᱚᱱᱠᱟᱱᱟᱜ ᱚᱱᱟ ᱫᱷᱟᱯ ᱠᱚᱫᱚ ᱪᱮᱫ ᱞᱮᱠᱟᱨᱮ ᱵᱮᱱᱟᱜᱼᱟ, ᱪᱮᱫ ᱠᱚ ᱠᱟᱱᱟ? ᱟᱫᱚ ᱟᱵᱚ ᱢᱤᱫᱴᱟᱝ ᱟᱛᱳ ᱥᱩᱢᱩᱝ ᱛᱚ ᱟᱨ ᱜᱚᱴᱟ ᱥᱟᱱᱛᱟᱲ ᱢᱚᱦᱚᱞ ᱫᱚ ᱵᱟᱝ ᱠᱟᱱᱟ᱾ ᱩᱱ ᱢᱟᱨᱟᱝ ᱨᱟᱡᱽᱡᱚ ᱨᱮ ᱩᱱᱟᱹᱜ ᱡᱮᱞᱟ, ᱩᱱᱟᱹᱜ ᱛᱷᱟᱱᱟ, ᱤᱭᱟᱹ ᱢᱮᱱᱟᱜᱼᱟ, ᱥᱟᱵ ᱰᱤᱵᱷᱤᱥᱚᱱ ᱢᱮᱱᱟᱜᱼᱟ, ᱥᱮ ᱟᱵᱚ ᱱᱚᱣᱟ ᱯᱚᱱᱚᱛ ᱠᱚ ᱢᱮᱱᱟᱜᱼᱟ᱾ ᱟᱫᱚ ᱚᱱᱟ ᱟᱛᱳ ᱨᱮᱱᱟᱜ ᱡᱟᱦᱟᱱᱟᱜ ᱤᱭᱟᱹ ᱠᱚ ᱡᱩᱫᱤ ᱵᱮᱵᱟᱹᱲᱤᱡ ᱦᱩᱭ ᱠᱟᱱᱟ, ᱟᱛᱳ ᱨᱮ ᱵᱤᱪᱟᱹᱨ ᱟᱪᱟᱨ, ᱟᱛᱳ ᱢᱟᱹᱡᱷᱤ ᱢᱚᱬᱮ ᱦᱚᱲᱟᱜ ᱵᱤᱪᱟᱹᱨ ᱛᱮ ᱡᱟᱦᱟᱱᱟᱜ ᱵᱟᱝ ᱥᱚᱢᱟᱫᱷᱟᱱ ᱟᱠᱟᱱᱟ, ᱩᱱ ᱫᱚ ᱯᱩᱲᱥᱤ ᱢᱟᱹᱡᱷᱤ ᱴᱷᱮᱱ ᱚᱱᱟ ᱠᱚ ᱠᱷᱚᱵᱚᱨ ᱪᱟᱞᱟᱜᱼᱟ᱾ ᱟᱫᱚ ᱚᱱᱟ ᱯᱩᱲᱥᱤ ᱢᱟᱹᱡᱷᱤ ᱫᱚ ᱪᱮᱫ ᱞᱮᱠᱟ, ᱯᱮᱭᱟ ᱯᱩᱱᱭᱟᱹ ᱟᱛᱳ ᱛᱮ ᱵᱮᱱᱟᱜ ᱠᱟᱱᱟ ᱥᱮ ᱚᱠᱟ ᱞᱮᱠᱟ? ᱟᱪᱪᱷᱟ, ᱯᱩᱲᱥᱤ ᱢᱟᱹᱡᱷᱤ ᱫᱚ ᱚᱱᱟ ᱥᱩᱨ ᱥᱩᱯᱩᱨ ᱟᱛᱳ, ᱚᱱᱟ ᱨᱮᱱ ᱢᱟᱹᱡᱷᱤ ᱟᱛᱮ, ᱟᱫᱚ ᱯᱩᱲᱥᱤ ᱢᱟᱹᱡᱷᱤ ᱴᱷᱮᱱ ᱚᱱᱟ ᱠᱚ ᱠᱷᱚᱵᱚᱨ ᱪᱟᱞᱟᱜᱼᱟ, ᱟᱨ ᱯᱩᱲᱥᱤ ᱢᱟᱹᱡᱷᱤ ᱟᱛᱮ ᱠᱚ ᱫᱩᱲᱩᱵ ᱫᱟᱲᱮᱭᱟᱜᱼᱟ᱾ ᱟᱨ ᱱᱤᱛᱚᱜ ᱚᱱᱟ ᱵᱟᱦᱨᱮ ᱡᱟᱦᱟᱸ ᱢᱮᱱᱟᱜᱼᱟ, ᱟᱵᱚ ᱥᱟᱨᱟ ᱵᱷᱟᱨᱚᱛ ᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱫᱩᱲᱩᱵ ᱠᱟᱛᱮ ᱱᱤᱭᱟᱹ ᱠᱚᱠᱚ ᱜᱚᱴᱟ ᱟᱠᱟᱜᱼᱟ ᱡᱮ ᱟᱵᱚᱣᱟᱜ ᱞᱟᱦᱟ ᱫᱤᱱ ᱛᱮᱱᱟᱜ ᱡᱟᱦᱟᱸ ᱠᱚ ᱢᱤᱫᱴᱟᱝ ᱫᱷᱟᱨᱟ ᱡᱟᱦᱟᱸ ᱛᱟᱦᱮᱸ ᱠᱟᱱᱟ, ᱯᱚᱨᱚᱢᱯᱚᱨᱟ ᱚᱱᱩᱥᱟᱨ ᱱᱚᱣᱟ ᱢᱤᱫᱴᱟᱝ ᱢᱤᱫᱴᱟᱝ ᱯᱟᱨᱜᱟᱱᱟ ᱢᱚᱦᱚᱞ, ᱠᱤᱪᱷᱩ ᱱᱮᱛᱟᱨ ᱫᱚᱠᱚ ᱟᱹᱨᱩ ᱯᱷᱮᱨᱟᱣᱮᱫᱟ ᱱᱚᱣᱟ ᱯᱨᱚᱥᱟᱥᱚᱱ ᱥᱚᱸᱜᱮ ᱛᱟᱞ ᱢᱤᱞᱟᱹᱣ ᱠᱟᱛᱮ᱾ ᱯᱨᱚᱥᱟᱥᱚᱱ ᱥᱚᱸᱜᱮ ᱛᱟᱞ ᱢᱤᱞᱟᱹᱣ ᱫᱚ ᱱᱚᱝᱠᱟ ᱡᱮ ᱯᱚᱧᱪᱟᱭᱮᱛ ᱞᱮᱵᱮᱞ ᱫᱚ ᱯᱤᱲ ᱯᱟᱨᱜᱟᱱᱟ ᱢᱚᱦᱚᱞ ᱵᱚᱱ ᱞᱟᱹᱭ ᱮᱫᱟ᱾ ᱚᱱᱟ ᱯᱤᱲ ᱯᱟᱨᱜᱟᱱᱟ ᱫᱚ ᱢᱤᱫᱴᱟᱝ ᱯᱚᱧᱪᱟᱭᱮᱛ ᱨᱮᱱᱟᱜ ᱛᱤᱱᱟᱹᱜ ᱟᱛᱳ ᱢᱮᱱᱟᱜᱼᱟ, ᱥᱟᱱᱛᱟᱲ ᱟᱵᱚ ᱦᱚᱲ ᱟᱛᱳ, ᱚᱱᱟ ᱠᱚ ᱟᱛᱳ ᱨᱮᱱ ᱢᱟᱹᱡᱷᱤ ᱢᱚᱬᱮ ᱦᱚᱲ ᱟᱛᱮ ᱚᱱᱟ ᱯᱤᱲ ᱨᱮᱱᱟᱜ ᱢᱤᱫᱴᱟᱝ ᱠᱩᱢᱩᱴ ᱵᱮᱱᱟᱜᱼᱟ᱾ ᱚᱸᱰᱮ ᱯᱟᱨᱜᱟᱱᱟ ᱠᱚ ᱛᱟᱦᱮᱱᱟ, ᱯᱟᱨᱟᱱᱤᱠ ᱠᱚ ᱛᱟᱦᱮᱱᱟ, ᱜᱚᱰᱮᱛ ᱠᱚ ᱛᱟᱦᱮᱱᱟ, ᱡᱚᱜᱽ ᱢᱟᱹᱡᱷᱤ ᱠᱚ ᱛᱟᱦᱮᱱᱟ, ᱥᱩᱥᱟᱹᱨᱤᱭᱟᱹ ᱠᱚ ᱛᱟᱦᱮᱱᱟ᱾ ᱛᱚ ᱱᱤᱝᱠᱟᱹ ᱠᱟᱛᱮ ᱚᱱᱟ ᱯᱤᱲ ᱯᱟᱨᱜᱟᱱᱟ ᱢᱚᱦᱚᱞ ᱵᱮᱱᱟᱣ ᱦᱩᱭ ᱠᱟᱱᱟ, ᱵᱮᱱᱟᱣ ᱪᱟᱞᱟᱜ ᱠᱟᱱ ᱜᱮᱭᱟ᱾ ᱯᱤᱲ ᱠᱷᱚᱱ ᱪᱮᱛᱟᱱ ᱨᱟᱠᱟᱵ ᱠᱟᱱᱟ ᱛᱷᱟᱱᱟ, ᱵᱞᱚᱠ᱾ ᱟᱫᱚ ᱚᱱᱟ ᱫᱚ ᱢᱩᱞᱩᱠ ᱯᱟᱨᱜᱟᱱᱟ ᱢᱚᱦᱚᱞ᱾ ᱡᱟᱦᱟᱸ ᱛᱷᱟᱱᱟ ᱨᱮ ᱥᱮ ᱵᱞᱚᱠ ᱨᱮ ᱡᱩᱫᱤ 8ᱴᱤ ᱠᱤ 10ᱴᱤ ᱡᱟᱦᱟᱸ ᱛᱤᱱᱟᱹᱜ ᱜᱮ ᱯᱤᱲ ᱯᱚᱧᱪᱟᱭᱮᱛ ᱛᱟᱦᱮᱱᱟ, ᱡᱚᱛᱚ ᱢᱤᱞᱟᱹᱣ ᱠᱟᱛᱮ ᱚᱱᱟ ᱢᱩᱞᱩᱠ ᱯᱟᱨᱜᱟᱱᱟ ᱢᱚᱦᱚᱞ᱾ ᱢᱩᱞᱩᱠ ᱯᱟᱨᱜᱟᱱᱟ ᱢᱚᱦᱚᱞ ᱪᱮᱛᱟᱱ ᱨᱮᱫᱚ ᱢᱮᱱᱟᱜᱼᱟ ᱛᱚᱞᱞᱟᱴ ᱯᱟᱨᱜᱟᱱᱟ ᱢᱚᱦᱚᱞ, ᱥᱟᱵ ᱰᱤᱵᱷᱤᱥᱚᱱ᱾ ᱥᱟᱵ ᱰᱤᱵᱷᱤᱥᱚᱱ ᱨᱮ ᱱᱚᱝᱠᱟ ᱛᱤᱱᱟᱹᱜ ᱜᱟᱱ ᱢᱩᱞᱩᱠ ᱢᱮᱱᱟᱜᱼᱟ, ᱡᱚᱛᱚ ᱢᱩᱞᱩᱠ ᱨᱮᱱ ᱯᱟᱨᱜᱟᱱᱟ ᱠᱚ ᱟᱛᱮᱫ ᱚᱸᱰᱮ ᱢᱤᱫᱴᱟᱝ ᱛᱚᱞᱞᱟᱴ ᱯᱟᱨᱜᱟᱱᱟ ᱢᱚᱦᱚᱞ, ᱟᱨᱚ ᱢᱤᱫᱴᱟᱝ ᱡᱮᱞᱟ ᱨᱮ ᱛᱤᱱᱟᱹᱜ ᱵᱟᱨᱭᱟ ᱠᱤ ᱯᱮᱭᱟ ᱠᱤ ᱯᱩᱱᱭᱟ, ᱡᱟᱦᱟᱸ ᱛᱤᱱᱟᱹᱜ ᱜᱮ ᱥᱟᱵ ᱰᱤᱵᱷᱤᱥᱚᱱ ᱛᱟᱦᱮᱱ, ᱥᱟᱵ ᱰᱤᱵᱷᱤᱥᱚᱱ ᱮᱞᱟᱠᱟ ᱨᱮᱱ ᱯᱟᱨᱜᱟᱱᱟ ᱵᱟᱵᱟ ᱠᱚ ᱟᱛᱮ ᱢᱤᱫᱴᱟᱝ ᱡᱤᱞᱟ ᱯᱟᱨᱜᱟᱱᱟ ᱢᱚᱦᱚᱞ ᱵᱮᱱᱟᱣᱚᱜ ᱠᱟᱱᱟ᱾ ᱚᱸᱰᱮ ᱦᱚᱸ ᱚᱱᱠᱟ ᱡᱮᱞᱟ ᱠᱚᱢᱤᱴᱤ, ᱟᱨ ᱡᱚᱛᱚ ᱡᱮᱞᱟ ᱨᱮᱜᱮ ᱚᱱᱠᱟ ᱠᱚᱢᱤᱴᱤ ᱵᱮᱱᱟᱣ ᱠᱟᱛᱮ ᱢᱤᱫᱴᱟᱝ ᱯᱚᱱᱚᱛ ᱞᱮᱵᱮᱞ ᱨᱮ ᱯᱚᱱᱚᱛ ᱯᱟᱨᱜᱟᱱᱟ ᱢᱚᱦᱚᱞ ᱵᱮᱱᱟᱣ ᱠᱟᱱᱟ᱾ ᱟᱫᱚ ᱯᱚᱱᱚᱛ ᱯᱟᱨᱜᱟᱱᱟ ᱢᱚᱦᱚᱞ ᱨᱮ ᱚᱱᱠᱟ ᱠᱚ ᱛᱟᱦᱮᱱᱟ ᱯᱟᱨᱜᱟᱱᱟ ᱠᱚ, ᱟᱨ ᱡᱚᱛᱚ ᱥᱴᱮᱴ ᱨᱮᱜᱮ ᱱᱚᱝᱠᱟ ᱵᱮᱱᱟᱣ ᱠᱟᱱᱟ᱾ ᱟᱫᱚ ᱱᱚᱣᱟ ᱩᱭᱦᱟᱹᱨ ᱵᱷᱟᱵᱽᱱᱟ ᱱᱟᱦᱟᱜ ᱫᱤᱱ ᱨᱮ ᱱᱚᱝᱠᱟ ᱵᱷᱟᱵᱽ ᱛᱮᱠᱚ ᱛᱮᱭᱟᱨ ᱟᱠᱟᱫ ᱛᱟᱵᱚᱱᱟ, ᱟᱨ ᱡᱟᱛᱮ ᱥᱟᱨᱟ ᱵᱷᱟᱨᱚᱛ ᱨᱮᱱ ᱥᱟᱱᱛᱟᱲ ᱠᱚ ᱵᱷᱤᱛᱨᱤ ᱨᱮ ᱢᱤᱫᱴᱟᱝ ᱡᱩᱢᱤᱫ, ᱟᱵᱚᱣᱟᱜ ᱦᱚᱠ ᱟᱹᱭᱫᱟᱹᱨ ᱨᱚᱠᱠᱷᱟ ᱞᱟᱹᱜᱤᱫ, ᱟᱵᱚᱣᱟᱜ ᱞᱟᱭᱼᱞᱟᱠᱪᱟᱨ, ᱵᱚᱸᱜᱟ ᱵᱩᱨᱩ ᱥᱟᱱᱟᱢᱟᱜ ᱨᱚᱠᱠᱷᱟ ᱞᱟᱹᱜᱤᱫ᱾ ᱱᱤᱭᱟᱹ ᱥᱟᱶᱛᱮ ᱟᱨᱚ ᱢᱮᱱᱟᱜᱼᱟ ᱡᱟᱦᱟᱸ ᱡᱮ ᱟᱵᱚ ᱵᱷᱤᱛᱨᱤ ᱨᱮ ᱞᱚ ᱵᱤᱨ ᱟᱨ ᱞᱚ ᱯᱟᱨᱜᱟᱱᱟ ᱢᱚᱦᱚᱞ ᱢᱮᱱᱟᱜᱼᱟ᱾ ᱟᱫᱚ ᱞᱚ ᱵᱤᱨ ᱨᱮᱫᱚ ᱡᱮᱢᱚᱱ ᱵᱤᱨ ᱵᱩᱨᱩ ᱨᱮ ᱥᱮᱸᱫᱽᱨᱟ ᱠᱟᱨᱠᱟ ᱨᱮᱱᱟᱜ ᱠᱟᱹᱭᱡᱟᱹ ᱮᱢᱟᱱ ᱛᱮᱭᱟᱜ ᱨᱮᱫᱚ ᱞᱚ ᱵᱤᱨ ᱚᱸᱰᱮ ᱵᱤᱪᱟᱹᱨ ᱟᱪᱟᱨ ᱢᱮᱱᱟᱜᱼᱟ, ᱚᱸᱰᱮ ᱯᱟᱨᱜᱟᱱᱟ ᱥᱤᱥᱴᱮᱢ ᱛᱟᱦᱮᱸ ᱠᱟᱱ ᱛᱟᱵᱚᱱᱟ, ᱢᱮᱱᱟᱜ ᱜᱮᱭᱟ᱾ ᱟᱵᱟᱨ ᱞᱚ ᱢᱚᱦᱚᱞ ᱨᱮᱫᱚ ᱟᱵᱚ ᱱᱚᱜᱼᱚᱭ ᱡᱮ ᱢᱚᱦᱚᱞ ᱨᱮᱱᱟᱜ ᱱᱟᱱᱟ ᱦᱩᱱᱟᱹᱨ ᱜᱟᱞᱢᱟᱨᱟᱣ ᱟᱱᱟᱴ ᱠᱚ, ᱟᱫᱚ ᱞᱚ ᱢᱚᱦᱚᱞ, ᱯᱟᱨᱜᱟᱱᱟ ᱢᱚᱦᱚᱞ ᱨᱮ ᱚᱱᱟ ᱠᱚᱦᱚᱸ ᱢᱤᱫᱴᱟᱝ ᱜᱟᱞᱢᱟᱨᱟᱣ ᱦᱩᱭᱩᱜᱼᱟ, ᱦᱩᱭ ᱠᱟᱱᱟ᱾ ᱟᱨ ᱱᱤᱭᱟᱹ ᱱᱤᱝᱠᱟᱹ ᱵᱷᱟᱵᱽᱛᱮ ᱟᱵᱚ ᱡᱩᱢᱤᱫ ᱢᱮᱱᱟᱜ ᱵᱚᱱᱟ, ᱛᱚᱯᱚᱞ ᱢᱤᱫᱴᱟᱝ ᱟᱵᱚᱣᱟᱜ ᱵᱩᱜᱤ ᱞᱟᱹᱜᱤᱫ ᱛᱮ ᱡᱟᱦᱟᱸ ᱛᱤᱱᱟᱹᱜ ᱩᱭᱦᱟᱹᱨ ᱵᱷᱟᱵᱽᱱᱟ ᱞᱟᱹᱠᱛᱤᱭᱟ, ᱱᱤᱝᱠᱟᱹ ᱟᱵᱚ ᱵᱚᱱ ᱛᱚᱯᱚᱞ ᱟᱠᱟᱱᱟ᱾ ᱟᱫᱚ ᱱᱤᱛᱚᱜᱟᱜ ᱡᱟᱦᱟᱸ ᱜᱚᱲᱦᱚᱱ ᱥᱮ ᱥᱴᱨᱟᱠᱪᱟᱨ, ᱟᱵᱚᱣᱟᱜ ᱡᱟᱦᱟᱸ ᱟᱛᱳ ᱨᱮᱱᱟᱜ ᱥᱟᱥᱚᱱ ᱛᱟᱹᱨᱤ ᱵᱮᱵᱚᱥᱛᱷᱟ, ᱱᱚᱣᱟ ᱨᱮᱱᱟᱜ ᱡᱟᱦᱟᱸ ᱪᱮᱛᱟᱱ ᱫᱷᱟᱯ ᱠᱚ, ᱤᱱᱟᱹ ᱠᱚ ᱵᱟᱵᱚᱛ ᱛᱮᱢ ᱞᱟᱹᱭ ᱠᱮᱫᱟ᱾ ᱟᱫᱚ ᱱᱤᱭᱟᱹ ᱠᱚ ᱠᱷᱚᱱ ᱱᱤᱭᱟᱹ ᱵᱟᱲᱟᱭᱚᱜ ᱠᱟᱱᱟ ᱡᱮ ᱱᱤᱛᱚᱜᱟᱜ ᱡᱟᱦᱟᱸ ᱥᱚᱨᱠᱟᱨᱤ ᱡᱟᱦᱟᱸ ᱟᱹᱱ ᱠᱟᱴᱷᱟᱢᱳ, ᱡᱟᱦᱟᱸ ᱥᱟᱥᱚᱱ ᱛᱟᱹᱨᱤ ᱠᱟᱴᱷᱟᱢᱳ, ᱤᱱᱟᱹ ᱥᱟᱞᱟᱜ ᱥᱟᱢᱚᱧᱡᱚᱥ ᱫᱚᱦᱚ ᱠᱟᱛᱮ, ᱤᱱᱟᱹ ᱥᱟᱞᱟᱜ ᱛᱟᱞᱢᱮᱞ ᱫᱚᱦᱚ ᱠᱟᱛᱮ ᱱᱤᱛᱚᱜ ᱫᱚ ᱤᱱᱟᱹ ᱠᱚᱦᱚᱸ ᱵᱮᱱᱟᱣ ᱤᱫᱤ ᱥᱮ ᱤᱱᱟᱹ ᱞᱮᱠᱟᱛᱮ ᱢᱤᱫᱴᱮᱱ ᱦᱟᱯᱟᱴᱤᱧ ᱡᱚᱝ, ᱱᱤᱭᱟᱹ ᱢᱤᱫᱴᱮᱱ ᱴᱮᱱᱰᱮᱱᱥᱤ ᱧᱮᱞᱚᱜᱚᱜ ᱠᱟᱱᱟ᱾ ᱢᱮᱱᱠᱷᱟᱱ ᱦᱳᱭ, ᱯᱟᱹᱦᱤᱞ ᱫᱚ ᱪᱮᱫ ᱞᱮᱠᱟ ᱛᱟᱦᱮᱸ ᱠᱟᱱᱟ? ᱟᱪᱪᱷᱟ, ᱤᱱᱟᱹ ᱥᱚᱸᱜᱮ ᱛᱮ ᱡᱮᱢᱚᱱ ᱥᱩᱥᱟᱹᱨᱤᱭᱟᱹ, ᱱᱩᱠᱩ ᱱᱟᱦᱟᱜ ᱚᱞᱚᱜ ᱯᱟᱲᱦᱟᱣ ᱵᱟᱲᱟᱭᱟᱱ, ᱥᱮᱬᱟ ᱟᱠᱟᱫ ᱠᱚ, ᱥᱮᱪᱮᱫ ᱟᱠᱟᱱ ᱠᱚ, ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱱᱚᱝᱠᱟᱱ ᱠᱚᱦᱚᱸ ᱱᱚᱣᱟ ᱠᱟᱴᱷᱟᱢᱳ ᱨᱮ ᱥᱮᱞᱮᱫ ᱨᱮᱱᱟᱜ ᱠᱟᱛᱷᱟ ᱠᱚ ᱦᱮᱡ ᱟᱠᱟᱱᱟ᱾ ᱢᱟᱲᱟᱝ ᱫᱚ ᱵᱟᱝ ᱛᱟᱦᱮᱸ ᱠᱟᱱᱟ᱾ ᱦᱮᱸ, ᱢᱟᱲᱟᱝ ᱫᱚ ᱵᱟᱝ ᱛᱟᱦᱮᱸ ᱠᱟᱱᱟ ᱥᱩᱥᱟᱹᱨᱤᱭᱟᱹ ᱢᱮᱱᱛᱮ ᱫᱚ᱾ ᱱᱚᱣᱟ ᱢᱤᱫᱴᱮᱱ ᱵᱟᱰᱟᱭ ᱡᱚᱝ ᱞᱮᱠᱟᱱᱟᱜ ᱠᱟᱛᱷᱟ᱾ ᱢᱟᱲᱟᱝ ᱫᱚ ᱱᱚᱣᱟ ᱥᱩᱥᱟᱹᱨᱤᱭᱟᱹ ᱠᱚᱫᱚ ᱵᱟᱠᱚ ᱛᱟᱦᱮᱸ ᱠᱟᱱᱟ, ᱵᱟᱠᱚ ᱧᱮᱞᱚᱜ ᱠᱟᱱ ᱛᱟᱦᱮᱸᱫ᱾ ᱟᱨ ᱪᱮᱫ ᱪᱮᱫ ᱯᱷᱟᱨᱟᱠ ᱧᱮᱞᱚᱜᱚᱜ ᱠᱟᱱᱟ? ᱮᱱᱟᱱ ᱫᱚ ᱱᱚᱜᱼᱚ ᱱᱚᱣᱟ ᱟᱵᱚᱣᱟᱜ ᱡᱟᱦᱟᱸ ᱮᱨᱤᱭᱟᱢ ᱞᱟᱹᱭ, ᱥᱮ ᱡᱟᱦᱟᱸ ᱱᱚᱣᱟ ᱫᱷᱟᱯ ᱠᱮ ᱫᱷᱟᱯ ᱡᱟᱦᱟᱸ ᱠᱟᱴᱷᱟᱢᱳ, ᱱᱚᱣᱟ ᱫᱚ ᱱᱤᱝᱠᱟᱹ ᱢᱤᱫ ᱜᱮ ᱛᱟᱦᱮᱸ ᱠᱟᱱᱟ ᱥᱮ ᱟᱨ ᱚᱠᱟ ᱠᱚᱨᱮ ᱵᱷᱮᱜᱟᱨ ᱛᱟᱦᱮᱸ ᱠᱟᱱᱟ? ᱟᱪᱪᱷᱟ, ᱮᱱᱟᱝᱟᱜ ᱫᱚ ᱢᱤᱫᱴᱟᱝ ᱢᱤᱫᱴᱟᱝ ᱫᱟᱨᱣᱟᱜ ᱨᱮ ᱟᱛᱳ ᱵᱟᱦᱨᱮ ᱠᱷᱟᱱ ᱜᱮ ᱢᱤᱫᱴᱟᱝ ᱢᱤᱫᱴᱟᱝ ᱫᱟᱨᱣᱟᱜ ᱚᱱᱩᱥᱟᱨ ᱛᱮ ᱩᱱ ᱫᱚ ᱯᱟᱨᱜᱟᱱᱟ ᱢᱚᱦᱚᱞ ᱛᱟᱦᱮᱸ ᱠᱟᱱᱟ᱾ ᱡᱮᱢᱚᱱ ᱫᱷᱟᱲ, ᱫᱟᱢᱯᱟᱲᱟ, ᱵᱷᱚᱸᱡᱽ, ᱱᱚᱛᱮ ᱥᱤᱠᱟᱹᱨ, ᱱᱚᱛᱮ ᱢᱟᱱ, ᱱᱚᱜᱼᱚ ᱱᱚᱝᱠᱟ ᱢᱤᱫ ᱫᱟᱨᱣᱟ ᱚᱱᱩᱥᱟᱨ ᱛᱮ ᱛᱟᱦᱮᱸ ᱠᱟᱱᱟ᱾ ᱢᱮᱱᱠᱷᱟᱱ ᱫᱚ ᱫᱟᱨᱣᱟ ᱱᱤᱛ ᱦᱚᱸ ᱢᱮᱱᱟᱜᱼᱟ, ᱢᱮᱱᱠᱷᱟᱱ ᱱᱚᱣᱟ ᱫᱚ ᱚᱱᱟ ᱯᱨᱚᱥᱟᱥᱚᱱ ᱥᱚᱸᱜᱮ ᱥᱟᱢᱚᱧᱡᱚᱥᱥᱚ ᱫᱚᱦᱚ ᱠᱟᱛᱮ ᱡᱟᱛᱮ ᱟᱵᱚ ᱵᱷᱤᱛᱤᱨ ᱨᱮ ᱡᱩᱢᱤᱫ ᱦᱤᱡᱩᱜ᱾ ᱞᱟᱦᱟ ᱫᱤᱱ ᱫᱚ ᱨᱟᱡᱽᱛᱚᱱᱛᱨᱚ ᱟᱢᱚᱞ ᱨᱮ ᱦᱚᱭᱛᱚ ᱵᱷᱚᱸᱡᱽ ᱫᱤᱥᱚᱢ ᱨᱮ ᱵᱷᱚᱸᱡᱽ ᱫᱮᱣ ᱨᱟᱡᱟ ᱠᱚ ᱛᱟᱦᱮᱸ ᱠᱟᱱᱟ, ᱩᱱᱤᱭᱟᱜ ᱡᱩᱨᱤᱥᱰᱤᱠᱥᱚᱱ ᱨᱮ ᱟᱵᱚ ᱥᱟᱱᱛᱟᱲ ᱠᱚᱣᱟᱜ ᱢᱤᱫᱴᱟᱝ ᱤᱭᱟᱹ ᱛᱟᱦᱮᱸ ᱠᱟᱱᱟ, ᱯᱟᱨᱜᱟᱱᱟ ᱢᱚᱦᱚᱞ᱾ ᱢᱮᱱᱠᱷᱟᱱ ᱩᱱᱠᱩ ᱨᱟᱡᱟ ᱦᱚᱸ ᱵᱟᱹᱱᱩᱜ ᱠᱚᱣᱟ᱾ ᱛᱟᱦᱞᱮ ᱱᱤᱛ ᱫᱚ ᱚᱱᱟ ᱮᱨᱤᱭᱟ ᱨᱮᱱᱟᱜ ᱠᱟᱴᱷᱟᱢᱳ ᱫᱚ ᱟᱨ ᱢᱤᱫᱴᱟᱝ ᱡᱮᱞᱟ ᱠᱤᱝᱵᱟ ᱢᱤᱫᱴᱟᱝ ᱛᱚᱞᱟᱴ, ᱢᱟᱱᱮ ᱥᱟᱵ ᱰᱤᱵᱷᱤᱥᱚᱱ ᱞᱮᱠᱟᱛᱮ ᱦᱮᱡ ᱟᱠᱟᱱᱟ᱾ ᱛᱟᱦᱞᱮ ᱠᱷᱟᱱ ᱱᱤᱛᱚᱜ ᱚᱱᱟ ᱠᱚ ᱡᱟᱭᱜᱟ ᱨᱮᱱᱟᱜ ᱟᱹᱨᱩ ᱯᱷᱮᱨᱟ ᱧᱩᱛᱩᱢ ᱨᱮ ᱡᱮ ᱱᱚᱣᱟ ᱫᱚ ᱛᱚᱞᱟᱴ ᱯᱟᱨᱜᱟᱱᱟ ᱢᱚᱦᱚᱞ, ᱦᱟᱱᱠᱩ ᱞᱟᱦᱟ ᱨᱮᱱ ᱡᱟᱦᱟᱸ ᱯᱟᱨᱜᱟᱱᱟ ᱠᱚ ᱛᱟᱦᱮᱸ ᱠᱟᱱᱟ, ᱡᱩᱫᱤ ᱩᱱᱠᱩ ᱨᱮᱱ ᱯᱚᱝ ᱯᱚᱝᱲᱟ ᱢᱮᱱᱟᱜ ᱠᱚᱣᱟ, ᱛᱟᱦᱞᱮ ᱩᱱᱠᱩ ᱜᱮ ᱚᱱᱟ ᱠᱚ ᱡᱟᱭᱜᱟ ᱨᱮᱱᱟᱜ ᱫᱟᱭᱤᱛᱛᱚ ᱮᱢ ᱦᱩᱭᱩᱜ ᱠᱟᱱᱟ, ᱵᱟᱝ ᱠᱚ ᱛᱟᱦᱮᱸ ᱞᱮᱱᱠᱷᱟᱱ ᱫᱚ ᱱᱟᱣᱟ ᱦᱚᱲ ᱚᱸᱰᱮ ᱮᱢ ᱦᱩᱭᱩᱜ ᱠᱟᱱᱟ᱾ ᱟᱵᱟᱨ ᱟᱵᱚᱣᱟᱜ ᱥᱮᱨᱣᱟ ᱞᱮᱠᱟᱛᱮ ᱱᱚᱜᱼᱚᱭ ᱟᱵᱚ ᱫᱚ ᱛᱩᱯᱩᱱ ᱱᱟᱹᱭ ᱵᱚᱱ ᱥᱮᱱᱚᱜᱼᱟ ᱜᱩᱡᱩᱜ ᱵᱩᱨᱩᱜ ᱨᱮ, ᱩᱱ ᱚᱠᱛᱚ ᱦᱚᱸ ᱚᱱᱟ ᱜᱷᱟᱴ ᱨᱮ ᱟᱹᱭᱩᱨ ᱥᱩᱛᱩᱜ ᱞᱟᱹᱜᱤᱫ ᱛᱮ ᱜᱷᱟᱴ ᱯᱟᱨᱜᱟᱱᱟ ᱠᱚᱠᱚ ᱛᱟᱦᱮᱸ ᱠᱟᱱᱟ, ᱱᱤᱛ ᱦᱚᱸ ᱡᱟᱭᱜᱟ ᱡᱟᱭᱜᱟ ᱫᱚ ᱢᱮᱱᱟᱜ ᱠᱚᱣᱟ᱾ ᱮᱱᱠᱷᱟᱱ ᱟᱢᱟᱜ ᱠᱟᱛᱷᱟ ᱞᱮᱠᱟᱛᱮ ᱵᱟᱰᱟᱭᱚᱜ ᱠᱟᱱᱟ ᱡᱮ ᱞᱟᱦᱟ ᱛᱮᱦᱚᱸ ᱱᱚᱝᱠᱟᱱᱟᱜ ᱛᱚᱞᱞᱟᱴ ᱥᱮ ᱢᱩᱞᱩᱠ ᱥᱮ ᱡᱟᱦᱟᱸ ᱠᱚᱢ ᱞᱟᱹᱭ ᱠᱮᱫ, ᱱᱤᱭᱟᱹ ᱠᱚᱫᱚ ᱛᱟᱦᱮᱸ ᱠᱟᱱ ᱜᱮᱭᱟ, ᱢᱮᱱᱠᱷᱟᱱ ᱢᱚᱪᱟ ᱠᱟᱛᱷᱟ ᱛᱮ ᱢᱤᱫᱴᱮᱱ ᱮᱨᱤᱭᱟ ᱨᱮᱱᱟᱜ ᱰᱤᱵᱷᱤᱥᱚᱱ ᱥᱮ ᱢᱤᱫᱴᱮᱱ ᱢᱮᱯ, ᱚᱱᱟ ᱫᱚ ᱢᱚᱪᱟ ᱠᱟᱛᱷᱟ ᱛᱮᱜᱮ, ᱪᱚᱞ ᱠᱟᱛᱷᱟ ᱛᱮᱜᱮ ᱛᱟᱦᱮᱸ ᱦᱮᱡ ᱟᱠᱟᱱᱟ᱾ ᱦᱳᱭ, ᱦᱳᱭ᱾ ᱟᱨ ᱱᱤᱛᱚᱜ ᱫᱚ ᱢᱤᱫᱴᱮᱱ ᱴᱮᱱᱰᱮᱱᱥᱤ ᱧᱮᱞᱚᱜᱚᱜ ᱠᱟᱱᱟ ᱡᱮ ᱡᱟᱦᱟᱸ ᱫᱤᱥᱚᱢ ᱨᱮ ᱡᱟᱦᱟᱸ ᱥᱟᱥᱚᱱ ᱪᱟᱞᱟᱜ ᱠᱟᱱ, ᱫᱤᱥᱚᱢ ᱨᱮ ᱡᱟᱦᱟᱸ ᱡᱮᱞᱟ, ᱵᱞᱚᱠ ᱟᱨ ᱵᱟᱝ ᱰᱤᱵᱷᱤᱥᱚᱱ ᱠᱚᱨᱮᱱᱟᱜ ᱡᱟᱦᱟᱸ, ᱦᱳᱭ, ᱦᱳᱭ, ᱢᱟᱯᱡᱳᱠ ᱢᱮᱱᱟᱜ ᱟᱠᱟᱫ, ᱡᱟᱦᱟᱸ ᱥᱤᱢᱟᱹ ᱢᱮᱱᱟᱜ ᱟᱠᱟᱫ, ᱤᱱᱟᱹ ᱚᱱᱩᱥᱟᱨ ᱱᱤᱛᱚᱜ ᱱᱚᱝᱠᱟ ᱢᱤᱫᱴᱮᱱ ᱵᱟᱱᱟ ᱫᱷᱟᱣ ᱵᱮᱱᱟᱣ ᱨᱮᱱᱟᱜ ᱢᱤᱫᱴᱮᱱ ᱪᱚᱞ ᱧᱮᱞ ᱧᱟᱢᱚᱜᱚᱜ ᱠᱟᱱᱟ᱾ ᱦᱳᱭ᱾ ᱱᱚᱣᱟ ᱜᱟᱞᱢᱟᱨᱟᱣ ᱛᱟᱞᱟᱛᱮ ᱮᱛᱚᱦᱚᱵ ᱨᱮ ᱪᱮᱫ ᱞᱮᱠᱟ ᱛᱟᱦᱮᱸ ᱠᱟᱱᱟ, ᱱᱤᱛᱚᱜ ᱪᱮᱫ ᱞᱮᱠᱟ ᱦᱩᱭ ᱦᱤᱡᱩᱜ ᱠᱟᱱᱟ, ᱵᱚᱫᱚᱞ ᱦᱤᱡᱩᱜ ᱠᱟᱱᱟ, ᱱᱤᱭᱟᱹ ᱠᱚ ᱵᱟᱰᱟᱭ ᱨᱮᱱᱟᱜ ᱨᱤᱠᱟᱹ ᱦᱩᱭᱱᱟ᱾ ᱱᱤᱭᱟᱹ ᱜᱟᱞᱢᱟᱨᱟᱣ ᱫᱚ ᱟᱨᱦᱚᱸ ᱞᱟᱝ ᱛᱚᱸᱜᱮ ᱤᱫᱤᱭᱟ ᱫᱚᱥᱟᱨ ᱦᱟᱹᱴᱤᱧ ᱨᱮ᱾ ᱫᱚᱥᱟᱨ ᱦᱟᱹᱴᱤᱧ ᱨᱮ ᱟᱨᱦᱚᱸ ᱟᱢ ᱥᱟᱞᱟᱜ ᱱᱤᱭᱟᱹ ᱥᱟᱛᱟᱢ ᱵᱟᱵᱚᱛ ᱟᱛᱮ ᱜᱮ ᱜᱟᱞᱢᱟᱨᱟᱣ ᱦᱩᱭᱩᱜᱼᱟ᱾ ᱢᱟ ᱛᱮᱦᱮᱧ ᱫᱚ ᱱᱤᱱᱟᱹᱜ ᱜᱮ᱾ ᱥᱟᱱᱛᱟᱲ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱥᱟᱱᱛᱟᱲ ᱠᱚᱣᱟᱜ ᱟᱛᱳᱛᱟᱹᱨᱤ ᱥᱟᱥᱚᱱ ᱵᱮᱵᱚᱥᱛᱟ ᱨᱮᱱᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱥᱮᱞᱮᱫ ᱠᱤᱱ ᱛᱟᱦᱮᱸ ᱠᱟᱱᱟ ᱥᱩᱠᱪᱟᱸᱫᱽ ᱥᱚᱨᱮᱱ ᱟᱨ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱩᱪᱷᱟᱹᱱᱚᱜᱼᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾